ᱥᱟᱱᱟᱢ ᱠᱚ ᱡᱚᱦᱟᱨ, ᱡᱚᱭ ᱢᱟᱹᱥᱤ᱾ ᱛᱮᱦᱮᱧᱟᱜ ᱵᱷᱤᱰᱤᱭᱳ ᱨᱮ ᱟᱨᱦᱚᱸ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚ ᱫᱩᱞᱟᱹᱲᱤᱭᱟᱹ ᱠᱚ, ᱪᱟᱞᱟᱣᱮᱱᱟ ᱫᱤᱱ ᱠᱚᱨᱮ ᱟᱵᱚ ᱠᱚ ᱢᱤᱫᱴᱟᱝ ᱵᱤᱥᱚᱭ ᱤᱫᱤ ᱠᱟᱛᱮ ᱡᱟᱦᱟᱸ ᱫᱚ ᱨᱤᱯᱞᱟᱭ ᱵᱷᱤᱰᱤᱭᱳ ᱞᱤᱧ ᱵᱮᱱᱟᱣ ᱞᱮᱫ ᱛᱟᱦᱮᱸᱫ, ᱟᱵᱚ ᱥᱟᱱᱟᱢ ᱠᱚ ᱚᱱᱟ ᱯᱟᱞᱮ ᱵᱚ ᱧᱮᱞ ᱟᱠᱟᱫ ᱜᱮᱭᱟ᱾ ᱟᱨ ᱚᱱᱟ ᱫᱚ ᱱᱚᱣᱟ ᱠᱟᱱ ᱛᱟᱦᱮᱸᱫ ᱡᱮ ᱡᱟᱦᱟᱸ ᱞᱮᱠᱟ ᱡᱤᱥᱩ ᱢᱟᱹᱥᱤ ᱤᱫᱤ ᱠᱟᱛᱮ ᱱᱚᱣᱟ ᱩᱝᱜᱩᱞᱤ ᱠᱚ ᱫᱮᱠᱷᱟᱣᱮᱫ ᱛᱟᱦᱮᱸᱫ ᱡᱮ ᱡᱤᱥᱩ ᱢᱟᱹᱥᱤ ᱫᱚ ᱚᱠᱟ ᱞᱮᱠᱟ ᱟᱯᱮᱭᱤᱡ ᱥᱤᱥᱤᱨᱡᱟᱹᱣᱤᱡ ᱠᱟᱱᱟᱭ, ᱪᱮᱫᱟᱜ ᱥᱮ ᱩᱱᱤ ᱫᱚ 2000 ᱥᱟᱞ ᱞᱟᱦᱟ ᱨᱮᱜᱮ ᱡᱟᱱᱟᱢ ᱞᱮᱱ ᱛᱟᱦᱮᱸᱫ᱾ ᱟᱨ ᱩᱱᱤ ᱡᱟᱱᱟᱢ ᱞᱮᱱᱠᱷᱟᱱ ᱪᱮᱫ ᱞᱮᱠᱟᱛᱮ ᱥᱤᱥᱤᱨᱡᱟᱹᱣᱤᱡ ᱠᱟᱱᱟᱭ ᱢᱮᱱᱛᱮ ᱱᱚᱣᱟ ᱤᱫᱤ ᱠᱟᱛᱮ ᱟᱭᱢᱟ ᱵᱷᱤᱰᱤᱭᱳ ᱠᱚ ᱯᱮ ᱧᱮᱞ ᱟᱠᱟᱫ ᱜᱮᱭᱟ᱾ ᱟᱨ ᱚᱱᱟ ᱥᱟᱞᱟᱜ ᱛᱮ ᱡᱟᱦᱟᱸ ᱫᱚ ᱵᱤᱵᱽᱞᱤᱠᱟᱞ ᱨᱤᱡᱚᱱ, ᱚᱱᱟ ᱥᱟᱞᱟᱜ ᱛᱮ ᱥᱟᱹᱦᱤ ᱞᱮᱠᱟᱛᱮ ᱤᱛᱤᱦᱟᱥ ᱨᱤᱡᱚᱱ ᱥᱟᱞᱟᱜ ᱛᱮ ᱚᱱᱟ ᱵᱷᱤᱰᱤᱭᱳ ᱠᱚ ᱟᱯᱞᱳᱰ ᱟᱠᱟᱱᱟ ᱟᱨ ᱚᱱᱟ ᱠᱚᱯᱮ ᱧᱮᱞ ᱟᱠᱟᱫᱼᱟ᱾ ᱢᱮᱱᱠᱷᱟᱱ ᱛᱮᱦᱮᱧ ᱢᱤᱫᱴᱮᱱ ᱱᱚᱝᱠᱟᱱ ᱵᱤᱥᱚᱭ ᱠᱟᱱᱟ, ᱡᱟᱦᱟᱸ ᱵᱤᱥᱚᱭ ᱤᱫᱤ ᱠᱟᱛᱮ ᱟᱨ ᱟᱞᱳᱪᱚᱱᱟ ᱞᱟᱹᱜᱤᱫ ᱛᱮᱞᱮ ᱦᱮᱡ ᱟᱠᱟᱱᱟ᱾ ᱟᱨ ᱵᱟᱨ ᱵᱚᱭᱦᱟ ᱤᱧ ᱥᱟᱶᱛᱮ ᱢᱮᱱᱟᱜ ᱠᱤᱱᱟ᱾ ᱟᱨ ᱵᱤᱥᱮᱥ ᱠᱟᱭᱛᱮ ᱛᱮᱦᱮᱧ ᱟᱞᱳᱪᱚᱱᱟ ᱨᱮᱭᱟᱜ ᱵᱤᱥᱚᱭ ᱫᱚ ᱱᱚᱣᱟ ᱠᱟᱱᱟ ᱡᱮ ᱛᱮᱦᱮᱧ ᱥᱤᱨᱡᱚᱱ ᱤᱫᱤ ᱠᱟᱛᱮ ᱟᱵᱚ ᱠᱚ ᱟᱭᱢᱟ ᱥᱚᱢᱚᱭ ᱨᱮ ᱱᱚᱣᱟ ᱫᱷᱟᱹᱨᱛᱤ ᱨᱮ ᱟᱹᱰᱤ ᱠᱚᱱᱯᱷᱤᱭᱩᱡᱽ ᱨᱮ ᱢᱮᱱᱟᱜ ᱵᱚᱣᱟ᱾ ᱟᱨ ᱟᱹᱰᱤᱜᱟᱱ ᱥᱚᱢᱚᱭ ᱨᱮ ᱟᱵᱚ ᱠᱚ ᱡᱮᱦᱮᱛᱩ ᱱᱚᱣᱟ ᱫᱷᱟᱹᱨᱛᱤ ᱨᱮ ᱡᱟᱦᱟᱸ ᱫᱚ ᱥᱤᱨᱡᱚᱱ ᱤᱫᱤ ᱠᱟᱛᱮ ᱥᱟᱹᱦᱤ ᱡᱟᱱᱠᱟᱨᱤ ᱚᱵᱷᱟᱵ ᱛᱮ ᱟᱭᱢᱟ ᱥᱚᱢᱚᱭ ᱨᱮ ᱟᱵᱚ ᱠᱚ ᱥᱟᱹᱦᱤ ᱵᱤᱥᱚᱭ ᱫᱚ ᱪᱮᱫ ᱠᱟᱱᱟ ᱚᱱᱟ ᱵᱟᱵᱚ ᱵᱟᱰᱟᱭᱟ᱾ ᱛᱚ ᱛᱮᱦᱮᱧ ᱚᱱᱟᱛᱮ ᱱᱚᱣᱟ ᱛᱮᱦᱮᱧ ᱵᱷᱤᱰᱤᱭᱳ ᱨᱮᱭᱟᱜ ᱮᱠᱪᱩᱭᱮᱞᱤ ᱴᱚᱯᱤᱠ ᱫᱚ ᱱᱚᱣᱟ ᱠᱟᱱᱟ ᱡᱮ ᱥᱤᱨᱡᱚᱱᱤᱭᱟᱹ ᱫᱚᱠᱚ ᱛᱤᱱᱟᱹᱜᱼᱟ᱾ ᱛᱚ ᱵᱤᱥᱮᱥ ᱠᱟᱭᱛᱮ ᱛᱮᱦᱮᱧ ᱡᱟᱦᱟᱸ ᱫᱚ ᱟᱹᱰᱤᱜᱟᱱ ᱥᱚᱢᱚᱭ ᱨᱮ ᱱᱚᱣᱟ ᱠᱚᱱᱴᱨᱳᱵᱷᱟᱨᱥᱤ ᱨᱟᱠᱟᱵ ᱠᱟᱱᱟ ᱟᱨ ᱱᱚᱣᱟ ᱵᱚ ᱧᱮᱞᱮᱜᱼᱟ ᱡᱮ ᱡᱮᱦᱮᱛᱩ ᱟᱯᱟᱱ ᱟᱹᱯᱤᱱ ᱛᱮᱦᱮᱧ ᱟᱭᱢᱟ ᱫᱷᱚᱨᱚᱢ ᱨᱮᱭᱟᱜ ᱩᱛᱯᱚᱛᱤ ᱦᱩᱭ ᱟᱠᱟᱱᱟ, ᱵᱚ ᱧᱮᱞᱮᱜᱼᱟ᱾ ᱚᱱᱟ ᱥᱟᱶᱛᱮ ᱛᱮᱦᱮᱧ ᱥᱤᱨᱡᱚᱱ ᱡᱟᱦᱟᱸᱭ ᱥᱤᱥᱤᱨᱡᱟᱹᱣᱤᱡ ᱠᱚᱦᱚᱸ ᱟᱭᱢᱟ ᱠᱚ ᱦᱩᱭ ᱟᱠᱟᱱᱟ ᱢᱮᱱᱛᱮ ᱟᱵᱚ ᱦᱚᱸᱵᱚ ᱵᱟᱰᱟᱭ ᱜᱮᱭᱟ ᱵᱚ ᱟᱨ ᱵᱚ ᱯᱟᱹᱛᱭᱟᱹᱜ ᱠᱟᱱ ᱜᱮᱭᱟ᱾ ᱢᱮᱱᱠᱷᱟᱱ ᱥᱟᱹᱦᱤ ᱞᱮᱠᱟᱛᱮ ᱪᱮᱫ ᱥᱟᱹᱨᱤᱜᱮ ᱥᱤᱨᱡᱚᱱᱤᱭᱟᱹ ᱟᱭᱢᱟ ᱠᱚ ᱦᱩᱭ ᱫᱟᱲᱮᱭᱟᱜᱼᱟ? ᱟᱨ ᱚᱱᱟ ᱤᱫᱤ ᱠᱟᱛᱮ ᱛᱮᱦᱮᱧ ᱢᱤᱫ ᱵᱟᱨ ᱵᱤᱥᱚᱭ ᱟᱨ ᱟᱞᱮ ᱥᱮᱱ ᱠᱷᱚᱱᱟᱜ ᱚᱱᱟ ᱥᱟᱞᱟᱜ ᱛᱮ ᱵᱟᱭᱵᱮᱞ ᱚᱱᱟ ᱵᱟᱵᱚᱫ ᱛᱮ ᱪᱮᱫ ᱮ ᱨᱚᱲᱮᱫᱼᱟ, ᱚᱱᱟ ᱠᱚ ᱟᱨ ᱥᱚᱫᱚᱨ ᱞᱟᱹᱜᱤᱫ ᱛᱮᱞᱮ ᱯᱨᱚᱭᱟᱥᱟ᱾ ᱛᱚ ᱯᱟᱹᱦᱤᱞ ᱛᱮ ᱟᱨ ᱫᱩᱠᱷᱤᱭᱟᱹ ᱵᱟᱹᱵᱩᱧ ᱠᱩᱞᱤᱭᱮᱭᱟ ᱡᱮ ᱛᱮᱦᱮᱧ ᱡᱟᱦᱟᱸ ᱞᱮᱠᱟ ᱥᱤᱨᱡᱚᱱᱤᱭᱟᱹ ᱟᱭᱢᱟ ᱦᱚᱲ ᱠᱚ ᱫᱟᱹᱵᱤᱭᱟ ᱡᱮ ᱡᱟᱦᱟᱸ ᱫᱷᱚᱨᱚᱢ ᱨᱤᱱ ᱟᱠᱚᱣᱟᱜ ᱡᱟᱦᱟᱸ ᱫᱚ ᱫᱷᱚᱨᱚᱢ ᱥᱟᱥᱛᱨᱚ ᱟᱫᱷᱟᱨ ᱛᱮ ᱡᱮ ᱠᱚ ᱫᱟᱹᱵᱤᱭᱟ ᱡᱮ ᱟᱞᱮᱭᱤᱡ ᱥᱤᱥᱤᱨᱡᱟᱹᱣᱤᱡ ᱫᱚ ᱱᱚᱝᱠᱟᱱᱤᱡ ᱠᱟᱱᱟ ᱥᱮ ᱥᱤᱨᱡᱚᱱᱤᱭᱟᱹ ᱫᱚ ᱱᱩᱭ ᱠᱟᱱᱟᱭ᱾ ᱢᱮᱱᱠᱷᱟᱱ ᱱᱚᱣᱟ ᱛᱤᱱᱟᱹᱜ ᱟᱭᱢᱟ ᱦᱚᱲ ᱥᱮ ᱟᱭᱢᱟ ᱥᱤᱨᱡᱚᱱᱤᱭᱟᱹ ᱛᱮᱦᱮᱧ ᱠᱚ ᱦᱩᱭ ᱫᱟᱲᱮᱭᱟᱜᱼᱟ ᱠᱤ? ᱛᱚ ᱥᱟᱱᱟᱢ ᱠᱚ ᱟᱯᱮ ᱱᱚᱣᱟ ᱵᱷᱤᱰᱤᱭᱳ ᱨᱮ ᱥᱟᱹᱜᱩᱱ ᱫᱟᱨᱟᱢᱮᱫ ᱯᱮᱭᱟᱞᱤᱧ, ᱡᱚᱦᱟᱨ᱾ ᱛᱚ ᱯᱟᱹᱦᱤᱞ ᱠᱟᱭᱛᱮ ᱡᱟᱦᱟᱸ ᱠᱤᱱ ᱠᱩᱠᱞᱤ ᱠᱤᱱ ᱫᱚᱦᱚ ᱠᱮᱜᱼᱟ ᱵᱚᱭᱦᱟ ᱛᱟᱹᱠᱤᱱ, ᱛᱚ ᱱᱚᱣᱟ ᱡᱟᱦᱟᱸ ᱯᱟᱹᱦᱤᱞᱟᱜ ᱡᱟᱦᱟᱸ ᱠᱩᱠᱞᱤ ᱨᱮᱜᱮ ᱱᱚᱣᱟ ᱧᱮᱞᱚᱜᱚᱜ ᱠᱟᱱᱟ ᱡᱮ ᱟᱹᱠᱤᱱᱟᱜ ᱠᱩᱠᱞᱤ ᱜᱮ ᱜᱟᱞᱟᱛᱟ᱾ ᱡᱟᱦᱟᱸ ᱠᱩᱠᱞᱤ ᱠᱤᱱ ᱞᱟᱹᱭᱮᱫ ᱠᱟᱱ ᱵᱟᱝᱢᱟ ᱥᱤᱨᱡᱚᱱᱤᱭᱟᱹ ᱠᱚ ᱛᱤᱱᱟᱹᱜ, ᱛᱚ ᱱᱚᱣᱟ ᱠᱩᱠᱞᱤ ᱫᱚ ᱟᱹᱠᱤᱱ ᱠᱩᱥᱪᱮᱱ ᱜᱮ ᱜᱟᱞᱟᱛ ᱛᱟᱹᱠᱤᱱᱟ᱾ ᱟᱨ ᱥᱤᱨᱡᱚᱱᱤᱭᱟᱹ ᱡᱚᱠᱷᱚᱱ ᱵᱚ ᱟᱵᱚ ᱞᱚᱡᱤᱠᱟᱞ ᱞᱮᱠᱟᱛᱮ ᱵᱚ ᱩᱭᱦᱟᱹᱨ ᱞᱮᱠᱷᱟᱱ ᱟᱨ ᱵᱟᱝ ᱵᱚ ᱱᱟᱥᱮᱱᱟᱜ ᱡᱚᱠᱷᱚᱱ ᱟᱵᱚ ᱡᱩᱫᱤ ᱵᱚ ᱪᱤᱱᱛᱟᱹ ᱞᱮᱠᱷᱟᱱ ᱫᱚ ᱥᱤᱨᱡᱚᱱᱤᱭᱟᱹ ᱤᱫᱤ ᱠᱟᱛᱮ, ᱛᱚ ᱯᱩᱨᱟᱹ ᱤᱭᱩᱱᱤᱵᱷᱟᱨᱥ ᱩᱱᱤ ᱥᱤᱨᱡᱚᱱᱤᱭᱟᱹ ᱫᱚᱭ ᱢᱤᱫᱴᱟᱝ ᱜᱮᱭᱟ᱾ ᱱᱚᱣᱟ ᱫᱚ ᱵᱟᱝᱢᱟ ᱟᱭᱢᱟ ᱥᱤᱨᱡᱚᱱᱤᱭᱟᱹ ᱫᱚ ᱵᱟᱝ ᱠᱚ ᱦᱩᱭ ᱫᱟᱲᱮᱭᱟᱜᱼᱟ᱾ ᱠᱩᱠᱞᱤ ᱜᱮ ᱜᱟᱞᱟᱛ ᱛᱟᱹᱵᱤᱱᱟ᱾ ᱛᱚ ᱱᱚᱰᱮ ᱠᱷᱚᱱᱟᱜ ᱵᱩᱡᱷᱟᱹᱜ ᱠᱟᱱᱟ, ᱡᱩᱫᱤ ᱥᱤᱨᱡᱚᱱᱤᱭᱟᱹ ᱢᱤᱫᱴᱮᱱ, ᱛᱮᱦᱮᱧ ᱪᱮᱫᱟᱜ ᱛᱟᱦᱞᱮ ᱟᱵᱚ ᱠᱚᱵᱚᱱ ᱧᱮᱞᱮᱫ ᱠᱚᱣᱟ ᱡᱮ ᱛᱮᱦᱮᱧ ᱡᱮ ᱡᱟᱦᱟᱨ ᱢᱟᱱᱣᱟ, ᱛᱮᱦᱮᱧ ᱥᱤᱨᱡᱚᱱᱤᱭᱟᱹ ᱦᱩᱭ ᱫᱟᱲᱮᱭᱟᱜᱼᱟ, ᱛᱮᱦᱮᱧ ᱟᱭᱢᱟ ᱥᱚᱢᱚᱭ ᱨᱮᱵᱚᱱ ᱧᱮᱞᱮᱫ ᱠᱚᱣᱟ ᱫᱷᱚᱨᱚᱢ ᱟᱫᱷᱟᱨᱤᱛ, ᱚᱱᱟ ᱥᱟᱞᱟᱜ ᱛᱮ ᱢᱤᱫᱴᱮᱱ ᱠᱮᱴᱮᱜᱚᱨᱤ ᱦᱚᱸᱠᱚ ᱵᱮᱱᱟᱣ ᱠᱟᱱᱟ, ᱚᱱᱟ ᱥᱟᱞᱟᱜ ᱛᱮ ᱛᱮᱦᱮᱧ ᱢᱤᱫᱴᱮᱱ ᱡᱟᱦᱟᱸ ᱥᱤᱢᱟᱹ ᱟᱫᱷᱟᱨ ᱛᱮ ᱡᱮ ᱢᱤᱫᱴᱮᱱ ᱵᱷᱟᱨᱚᱛ ᱞᱟᱹᱜᱤᱫ ᱫᱚ ᱟᱞᱟᱜᱽ ᱠᱟᱱᱟ ᱥᱮ ᱯᱟᱠᱤᱥᱛᱟᱱ ᱞᱟᱹᱜᱤᱫ ᱟᱞᱟᱜᱽ ᱠᱟᱱᱟ, ᱱᱚᱝᱠᱟᱱᱟᱜ ᱫᱷᱚᱨᱚᱢ ᱟᱫᱷᱟᱨᱤᱛ ᱛᱮ ᱛᱮᱦᱮᱧ ᱟᱵᱚ ᱵᱚ ᱧᱮᱞᱮᱫ ᱠᱚᱣᱟ ᱡᱮ ᱛᱮᱦᱮᱧ ᱥᱤᱨᱡᱚᱱᱤᱭᱟᱹ ᱵᱚ ᱟᱯᱟᱱ ᱟᱹᱯᱤᱱ ᱟᱠᱟᱫ ᱠᱚᱣᱟ᱾ ᱟᱫᱚ ᱱᱚᱣᱟ ᱜᱮ ᱡᱟᱦᱟᱸ ᱞᱮᱠᱟ ᱵᱤᱱ ᱞᱟᱹᱭ ᱠᱮᱜᱼᱟ ᱡᱮ ᱥᱤᱨᱡᱚᱱᱤᱭᱟᱹ ᱫᱚ ᱢᱤᱫᱴᱮᱱ ᱠᱚ ᱦᱩᱭ ᱫᱟᱲᱮᱭᱟᱜᱼᱟ, ᱢᱮᱱᱠᱷᱟᱱ ᱱᱚᱣᱟ ᱤᱫᱤ ᱠᱟᱛᱮ ᱵᱟᱭᱵᱮᱞ ᱪᱮᱫ ᱮ ᱥᱚᱫᱚᱨᱟ? ᱡᱮᱦᱮᱛᱩ ᱛᱮᱦᱮᱧ ᱢᱤᱫᱴᱮᱱ ᱜᱮ ᱫᱷᱟᱹᱨᱛᱤ ᱨᱮ ᱡᱟᱦᱟᱸ ᱫᱚ ᱢᱤᱫᱴᱮᱱ ᱯᱩᱥᱛᱚᱠ, ᱡᱟᱦᱟᱸ ᱫᱚ ᱱᱚᱣᱟ ᱵᱟᱭᱵᱮᱞ ᱫᱚ ᱢᱤᱫᱴᱮᱱ ᱯᱚᱵᱤᱛᱨᱚ ᱥᱟᱥᱛᱨᱚ ᱢᱮᱱᱛᱮ ᱦᱚᱸ ᱡᱟᱦᱟᱸ ᱫᱚᱵᱚ ᱥᱚᱫᱚᱨ ᱟᱠᱟᱜᱼᱟ ᱥᱮ ᱚᱱᱟ ᱥᱚᱫᱚᱨᱚᱜ ᱠᱟᱱᱟ᱾ ᱛᱚ ᱚᱱᱟ ᱚᱸᱰᱮ ᱪᱮᱫ ᱥᱚᱫᱚᱨᱮᱜᱼᱟᱭ ᱡᱮ ᱥᱤᱨᱡᱚᱱᱤᱭᱟᱹ ᱤᱫᱤ ᱠᱟᱛᱮ ᱥᱮ ᱥᱤᱨᱡᱤ ᱤᱫᱤ ᱠᱟᱛᱮ? ᱛᱚ ᱡᱚᱠᱷᱚᱱ ᱵᱚ ᱧᱮᱞᱟ, ᱠᱷᱨᱤᱥᱴᱟᱱ ᱠᱚᱣᱟᱜ ᱯᱟᱹᱛᱭᱟᱹᱣ ᱱᱚᱣᱟ ᱠᱟᱱᱟ ᱡᱮ ᱥᱤᱨᱡᱚᱱᱤᱭᱟᱹ ᱫᱚᱭ ᱢᱤᱫᱴᱟᱝ ᱜᱮᱭᱟ᱾ ᱛᱚ ᱛᱮᱦᱮᱧᱟᱜ ᱡᱟᱦᱟᱸ ᱢᱟᱱᱣᱟ ᱠᱚᱣᱟᱜ ᱡᱟᱦᱟᱸ ᱥᱚᱪ ᱟᱨ ᱵᱤᱪᱟᱹᱨ ᱟᱨ ᱟᱠᱚᱣᱟᱜ ᱥᱚᱪ ᱞᱮᱠᱟᱛᱮ ᱟᱨ ᱵᱚ ᱧᱮᱞᱮᱫ ᱠᱚᱣᱟ, ᱟᱨ ᱡᱟᱫᱟ ᱞᱮᱠᱟᱛᱮ ᱡᱚᱠᱷᱚᱱ ᱵᱚ ᱧᱮᱞᱟ, ᱵᱷᱟᱨᱚᱛ ᱨᱮ ᱟᱭᱢᱟ ᱠᱚᱱᱯᱷᱤᱭᱩᱡᱽ ᱱᱚᱣᱟ ᱧᱮᱞᱚᱜᱚᱜ ᱠᱟᱱᱟ᱾ ᱥᱤᱨᱡᱚᱱᱤᱭᱟᱹ ᱛᱤᱱᱟᱹᱜ ᱜᱟᱱ ᱦᱚᱲ ᱠᱚ ᱢᱮᱱᱟ ᱠᱚ ᱡᱮ ᱱᱩᱭ ᱟᱞᱮᱭᱤᱡ ᱠᱟᱱᱟᱭ, ᱵᱟᱝ ᱟᱹᱫᱤᱵᱟᱹᱥᱤ ᱦᱚᱲ ᱠᱚᱠᱚ ᱨᱚᱲᱟ ᱠᱚ ᱡᱮ ᱥᱤᱨᱡᱚᱱᱤᱭᱟᱹ ᱫᱚ ᱟᱞᱮᱭᱤᱡ ᱠᱟᱱᱟᱭ, ᱫᱤᱠᱩ ᱠᱚᱠᱚ ᱨᱚᱲᱟ ᱡᱮ ᱟᱹᱫᱤᱵᱟᱹᱥᱤ ᱫᱚ ᱩᱱᱠᱩ ᱫᱚᱠᱚ ᱟᱞᱮᱨᱮᱱ ᱫᱚᱠᱚ ᱵᱟᱝ ᱠᱟᱱᱟ, ᱥᱮ ᱚᱱᱠᱟ ᱦᱚᱸ ᱧᱮᱞᱚᱜᱚᱜ ᱠᱟᱱᱟ᱾ ᱛᱮᱦᱮᱧ ᱱᱚᱝᱠᱟ ᱥᱤᱨᱡᱚᱱᱤᱭᱟᱹ ᱫᱤᱠᱩ ᱠᱚ ᱞᱟᱹᱜᱤᱫ ᱛᱮ ᱢᱤᱫᱴᱟᱝ ᱟᱨ ᱟᱹᱫᱤᱵᱟᱹᱥᱤ ᱥᱟᱱᱛᱟᱲ ᱦᱚᱲ ᱠᱚ ᱞᱟᱹᱜᱤᱫ ᱛᱮ ᱢᱤᱫᱴᱟᱝ, ᱠᱤ ᱟᱭᱢᱟ ᱟᱭᱢᱟ ᱚᱱᱠᱟᱱ ᱦᱚᱲ ᱢᱮᱱᱟᱜ ᱵᱚᱱᱟ ᱡᱟᱦᱟᱸ ᱠᱤ ᱥᱤᱨᱡᱚᱱᱤᱭᱟᱹ ᱤᱫᱤ ᱠᱟᱛᱮ ᱟᱭᱢᱟ ᱪᱤᱱᱛᱟᱹ ᱫᱷᱟᱨᱟ ᱢᱮᱱᱟᱜᱼᱟ᱾ ᱢᱮᱱᱠᱷᱟᱱ ᱵᱟᱭᱵᱮᱞ ᱨᱮ ᱡᱚᱠᱷᱚᱱ ᱵᱚ ᱧᱮᱞᱟ, ᱵᱟᱭᱵᱮᱞ ᱨᱮᱱᱟᱜ ᱱᱚᱣᱟ ᱜᱮ ᱢᱤᱫᱴᱟᱝ ᱪᱚᱨᱚᱠ ᱛᱮᱫ ᱠᱟᱱᱟ ᱡᱮ ᱥᱤᱨᱡᱚᱱᱤᱭᱟᱹ ᱫᱚ ᱢᱤᱫᱴᱟᱝ ᱜᱮᱭᱟᱭ᱾ ᱟᱢ ᱦᱩᱭᱩᱜᱚᱜ ᱮᱢ ᱫᱤᱠᱩ ᱠᱟᱱᱮᱢ, ᱟᱢ ᱦᱩᱭᱩᱜᱚᱜ ᱮᱢ ᱟᱢ ᱥᱟᱱᱛᱟᱲ ᱦᱚᱲ ᱠᱟᱱᱮᱢ, ᱟᱨᱠᱤ ᱡᱟᱦᱟᱸ ᱫᱷᱟᱹᱨᱛᱤ ᱨᱮᱱᱟᱜ ᱢᱩᱪᱟᱹᱫ ᱨᱮᱜᱮ ᱟᱢ ᱡᱟᱦᱟᱱ ᱵᱷᱟᱥᱟ ᱵᱷᱟᱹᱥᱤ ᱛᱮᱢ ᱨᱚᱲ ᱠᱟᱱ ᱨᱮᱦᱚᱸ, ᱢᱮᱱᱠᱷᱟᱱ ᱵᱟᱭᱵᱮᱞᱮ ᱥᱚᱫᱚᱨᱮᱫᱼᱟ ᱡᱮ ᱥᱤᱨᱡᱚᱱᱤᱭᱟᱹ ᱫᱚᱭ ᱢᱤᱫᱴᱟᱝ ᱜᱮᱭᱟ᱾ ᱡᱚᱠᱷᱚᱱ ᱟᱵᱚ ᱵᱚ ᱧᱮᱞᱟ, ᱛᱚ ᱡᱚᱠᱷᱚᱱ ᱵᱟᱭᱵᱮᱞ ᱠᱷᱚᱱᱟᱜ ᱵᱚ ᱧᱮᱞᱟ ᱥᱤᱨᱡᱚᱱᱤᱭᱟᱹ ᱤᱫᱤ ᱠᱟᱛᱮ ᱱᱚᱣᱟ ᱜᱮ ᱥᱚᱫᱚᱨᱮᱫ ᱠᱟᱱᱟᱭ ᱡᱮ ᱥᱤᱨᱡᱚᱱᱤᱭᱟᱹ ᱤᱫᱤ ᱠᱟᱛᱮ ᱡᱚᱠᱷᱚᱱ ᱵᱚ ᱧᱮᱞᱟ, ᱟᱨ ᱱᱚᱣᱟᱭ ᱥᱚᱫᱚᱨᱮᱫ ᱠᱟᱱᱟ ᱡᱮ ᱥᱤᱨᱡᱚᱱᱤᱭᱟᱹ ᱫᱚ ᱯᱟᱹᱦᱤᱞ ᱨᱮ ᱡᱟᱦᱟᱸ ᱥᱮᱨᱢᱟ ᱟᱨ ᱚᱛᱮ ᱵᱮᱱᱟᱣ ᱠᱮᱜᱼᱟ, ᱱᱚᱣᱟᱭ ᱥᱚᱫᱚᱨᱮᱫ ᱠᱟᱱᱟ, ᱡᱟᱦᱟᱸ ᱠᱤ ᱩᱱᱤ ᱫᱚᱭ ᱢᱤᱫ ᱜᱚᱴᱟᱝ ᱜᱮᱭᱟ᱾ ᱟᱨ ᱡᱟᱦᱟᱸ ᱦᱚᱛᱮᱛᱮ ᱟᱵᱚ ᱛᱮᱦᱮᱧ ᱫᱷᱟᱹᱨᱛᱤ ᱨᱮ ᱠᱚᱱᱯᱷᱤᱭᱩᱡᱽ ᱧᱮᱞᱚᱜᱚᱜ ᱠᱟᱱᱟ ᱡᱮ ᱥᱤᱨᱡᱚᱱᱤᱭᱟᱹ ᱠᱚ ᱛᱤᱱᱟᱹᱜ, ᱢᱮᱱᱠᱷᱟᱱ ᱱᱚᱣᱟ ᱜᱮ ᱠᱷᱨᱤᱥᱴᱤᱭᱟᱱᱤᱴᱤ ᱨᱮᱱᱟᱜ ᱯᱟᱹᱛᱭᱟᱹᱣ ᱠᱟᱱᱟ, ᱥᱮ ᱠᱷᱨᱤᱥᱴᱤᱭᱟᱱᱤᱴᱤ ᱨᱮᱱᱟᱜ ᱱᱚᱣᱟ ᱯᱷᱟᱣᱩᱱᱰᱮᱥᱚᱱ ᱵᱤᱥᱣᱟᱹᱥ ᱠᱟᱱᱟ ᱡᱮ ᱥᱤᱨᱡᱚᱱᱤᱭᱟᱹ ᱫᱚᱭ ᱢᱤᱫᱴᱮᱱ ᱜᱚᱴᱟᱝ ᱜᱮᱭᱟ᱾ ᱛᱮᱦᱮᱧ ᱦᱩᱭᱛᱚ ᱫᱷᱟᱹᱨᱛᱤ ᱟᱭᱢᱟ ᱞᱮᱠᱟᱱ ᱥᱤᱨᱡᱚᱱᱤᱭᱟᱹ ᱠᱚ ᱨᱮ ᱯᱟᱹᱛᱭᱟᱹᱣ ᱢᱮᱱᱟᱜᱼᱟ, ᱢᱮᱱᱠᱷᱟᱱ ᱵᱟᱭᱵᱮᱞ ᱨᱮ ᱞᱮᱠᱟᱛᱮ ᱱᱚᱰᱮ ᱠᱚᱨᱤᱱᱛᱷᱤ ᱨᱮᱱᱟᱜ ᱚᱱᱟ 8 ᱨᱮᱱᱟᱜ 6 ᱨᱮᱦᱚᱸ ᱱᱚᱣᱟᱭ ᱥᱚᱫᱚᱨᱮᱜᱼᱟ᱾ ᱯᱟᱹᱦᱤᱞ ᱠᱚᱨᱤᱱᱛᱷᱤ ᱡᱚᱠᱷᱚᱱ ᱚᱸᱰᱮ ᱵᱚ ᱯᱟᱲᱦᱟᱣᱟ᱾ ᱯᱟᱹᱦᱤᱞ ᱠᱚᱨᱤᱱᱛᱷᱤ 8 ᱚᱫᱷᱭᱟᱭ 6 ᱯᱚᱫ ᱨᱮ ᱱᱚᱝᱠᱟ ᱚᱞ ᱟᱠᱟᱱᱟ, ᱮᱱ ᱨᱮᱦᱚᱸ ᱟᱵᱚ ᱞᱟᱹᱜᱤᱫ ᱫᱚ ᱢᱤᱫ ᱜᱚᱴᱮᱡ ᱤᱥᱚᱨ ᱢᱮᱱᱟᱭᱟ, ᱵᱟᱵᱟ ᱜᱮ, ᱚᱱᱮ ᱩᱱᱤ ᱠᱷᱚᱱ ᱜᱮ ᱥᱟᱱᱟᱢᱟᱜ ᱫᱚ, ᱟᱨ ᱟᱵᱚ ᱫᱚ ᱩᱱᱤ ᱞᱟᱹᱜᱤᱫ ᱜᱮ᱾ ᱟᱨ ᱢᱤᱫ ᱜᱚᱴᱮᱡ ᱯᱨᱚᱵᱷᱩ ᱡᱤᱥᱩ ᱢᱟᱹᱥᱤ ᱢᱮᱱᱟᱭᱟ, ᱚᱱᱮ ᱩᱱᱤ ᱦᱚᱛᱮ ᱛᱮᱜᱮ ᱥᱟᱱᱟᱢᱟᱜ ᱫᱚ, ᱟᱨ ᱟᱵᱚ ᱫᱚ ᱩᱱᱤ ᱦᱚᱛᱮ ᱛᱮ᱾ ᱛᱚ ᱱᱚᱰᱮ ᱵᱚ ᱧᱮᱞᱮᱫ ᱠᱟᱱᱟ ᱡᱮ ᱥᱤᱨᱡᱚᱱᱤᱭᱟᱹ ᱵᱟᱵᱚᱫ ᱛᱮ ᱡᱟᱦᱟᱸ ᱵᱟᱭᱵᱮᱞᱮ ᱯᱨᱚᱠᱟᱥᱮ ᱠᱟᱱᱟ, ᱡᱟᱦᱟᱸ ᱯᱨᱚᱜᱚᱴᱤᱠᱚᱨᱚᱱ ᱵᱚ ᱧᱮᱞᱮᱫ ᱛᱟᱭᱟ, ᱡᱮ ᱵᱟᱭᱵᱮᱞᱮ ᱢᱮᱱᱮᱫ ᱠᱟᱱᱟ ᱢᱤᱫ ᱜᱚᱴᱟᱝ ᱜᱮᱭᱟᱭ ᱟᱨ ᱩᱱᱤ ᱦᱚᱛᱮ ᱛᱮᱜᱮ ᱟᱨ ᱩᱱᱤ ᱞᱟᱹᱜᱤᱫ ᱜᱮ ᱟᱵᱚ ᱫᱚᱵᱚ ᱵᱮᱱᱟᱣ ᱟᱠᱟᱱᱟ᱾ ᱛᱚ ᱱᱚᱰᱮ ᱠᱷᱚᱱᱟᱜ ᱵᱟᱰᱟᱭᱚᱜ ᱠᱟᱱᱟ ᱛᱮᱦᱮᱧ ᱡᱮ ᱥᱟᱹᱨᱤᱜᱮ ᱡᱟᱦᱟᱸᱭ ᱚᱛ ᱟᱨ ᱥᱮᱨᱢᱟᱭ ᱥᱤᱨᱡᱚᱱᱤᱭᱟᱹ ᱠᱟᱱᱟᱭ, ᱩᱱᱤ ᱫᱚᱭ ᱢᱤᱫᱴᱟᱝ ᱜᱮᱭᱟ᱾ ᱯᱩᱨᱟᱹ ᱣᱟᱨᱞᱰ ᱵᱟᱝᱢᱟ ᱯᱩᱨᱟᱹ ᱫᱷᱟᱹᱨᱛᱤ ᱵᱮᱱᱟᱣᱤᱡ ᱠᱟᱱᱟᱭ, ᱱᱚᱣᱟᱭ ᱥᱚᱫᱚᱨᱮᱫ ᱠᱟᱱᱟ᱾ ᱟᱨ ᱵᱟᱹᱠᱤ ᱡᱚᱠᱷᱚᱱ ᱵᱚ ᱧᱮᱞᱮᱫ ᱠᱟᱱᱟ, ᱟᱨ ᱱᱚᱣᱟ ᱜᱮ ᱠᱷᱨᱤᱥᱴᱟᱱᱤᱴᱤ ᱨᱮᱱᱟᱜ ᱥᱩᱱᱫᱚᱨ ᱵᱟᱝᱢᱟ ᱪᱚᱨᱚᱠ ᱛᱮᱫ, ᱡᱟᱦᱟᱸ ᱡᱚᱠᱷᱚᱱ ᱵᱚ ᱧᱮᱞᱟ, ᱯᱨᱚᱛᱮᱠ ᱡᱟᱹᱛᱤ ᱟᱨ ᱯᱨᱚᱛᱮᱠ ᱡᱟᱹᱛ ᱨᱤᱱ ᱦᱚᱲ, ᱯᱨᱚᱛᱮᱠ ᱮᱴᱟᱜ ᱮᱴᱟᱜ ᱵᱷᱟᱥᱟ ᱵᱷᱟᱹᱥᱤ ᱨᱤᱱ ᱦᱚᱲ ᱠᱷᱨᱤᱥᱴᱤᱭᱟᱱᱤᱴᱤ ᱨᱮᱠᱚ ᱦᱤᱡᱩᱜᱚᱜ ᱠᱟᱱᱟ᱾ ᱟᱨ ᱱᱚᱣᱟ ᱜᱮ ᱥᱚᱫᱚᱨᱮᱫ ᱠᱟᱱᱟᱭ ᱡᱮ ᱩᱱᱤ ᱥᱤᱨᱡᱚᱱᱤᱭᱟᱹ ᱡᱟᱦᱟᱸᱭ ᱚᱛ ᱟᱨ ᱥᱮᱨᱢᱟᱭ ᱥᱤᱨᱡᱚᱱ ᱟᱠᱟᱫᱼᱟ, ᱩᱱᱤ ᱦᱚᱛᱮ ᱛᱮ ᱟᱨ ᱩᱱᱤ ᱡᱟᱦᱟᱸᱭ ᱟᱵᱚ ᱠᱚᱭ ᱥᱤᱨᱡᱟᱹᱣ ᱟᱠᱟᱫ ᱵᱚᱱᱟ᱾ ᱛᱮᱦᱮᱧ ᱫᱷᱟᱹᱨᱛᱤ ᱟᱭᱢᱟ ᱥᱚᱢᱚᱭ ᱨᱮ ᱟᱡᱟᱜ ᱵᱟᱥᱛᱚᱵᱤᱠ ᱟᱡᱟᱜ ᱡᱟᱦᱟᱸ ᱠᱤ ᱵᱟᱭ ᱵᱟᱰᱟᱭ ᱟᱠᱟᱫ ᱛᱮ, ᱟᱡᱟᱜ ᱡᱟᱦᱟᱸ ᱪᱮᱫ ᱞᱮᱠᱟᱛᱮ ᱱᱚᱣᱟ ᱫᱷᱟᱹᱨᱛᱤ ᱨᱮ ᱪᱮᱫᱟᱜ, ᱪᱮᱫ ᱠᱷᱟᱹᱛᱤᱨ ᱦᱮᱡ ᱟᱠᱟᱱᱟ, ᱪᱮᱫᱟᱜ ᱱᱚᱣᱟ ᱫᱷᱟᱹᱨᱛᱤ ᱨᱮ ᱡᱟᱱᱟᱢ ᱟᱠᱟᱱᱟ, ᱱᱚᱣᱟ ᱡᱤᱱᱤᱥ ᱛᱤᱱ ᱵᱷᱳᱨ ᱢᱟᱱᱣᱟ ᱵᱟᱭ ᱵᱩᱡᱷᱟᱹᱣᱟ, ᱩᱱ ᱵᱷᱳᱨ ᱫᱚ ᱥᱤᱨᱡᱚᱱᱤᱭᱟᱹ ᱟᱭᱢᱟ ᱟᱭᱢᱟ ᱨᱮᱠᱚ, ᱢᱟᱱᱮ ᱟᱭᱢᱟ ᱥᱤᱨᱡᱚᱱᱤᱭᱟᱹ ᱨᱮᱠᱚ ᱵᱤᱥᱣᱟᱹᱥᱚᱜ ᱠᱟᱱᱟ᱾ ᱛᱚ ᱱᱚᱣᱟ ᱟᱵᱚ ᱵᱟᱰᱟᱭ ᱫᱚᱨᱠᱟᱨ ᱠᱟᱱᱟ᱾ ᱛᱚ ᱟᱵᱚ ᱵᱚ ᱟᱸᱡᱚᱢ ᱠᱮᱫ ᱜᱮᱭᱟ, ᱛᱚ ᱥᱤᱨᱡᱚᱱᱤᱭᱟᱹ ᱡᱟᱦᱟᱸ ᱫᱚ ᱢᱤᱫᱴᱮᱱ ᱜᱮᱭᱟ᱾ ᱟᱨ ᱞᱚᱡᱤᱠᱟᱞᱤ ᱡᱩᱫᱤ ᱟᱵᱚ ᱵᱚ ᱪᱤᱱᱛᱟᱹᱭᱟ, ᱛᱟᱦᱚᱞᱮ ᱥᱟᱫᱷᱟᱨᱚᱱ ᱱᱚᱣᱟ ᱡᱩᱫᱤ ᱱᱚᱣᱟ ᱫᱷᱟᱹᱨᱛᱤ ᱨᱮ ᱟᱵᱚ ᱢᱮᱱᱟᱜ ᱵᱚᱣᱟ ᱟᱨ ᱱᱚᱣᱟ ᱫᱷᱟᱹᱨᱛᱤ ᱚᱱᱩᱥᱟᱨ ᱛᱮᱵᱚ ᱩᱭᱦᱟᱹᱨᱟ, ᱛᱟᱦᱚᱞᱮ ᱟᱵᱚ ᱡᱮᱛᱮ ᱵᱮᱲᱮ ᱟᱵᱚ ᱵᱚ ᱧᱮᱞᱮᱜᱼᱟ ᱱᱚᱣᱟ ᱫᱷᱟᱹᱨᱛᱤ ᱨᱮ ᱡᱮᱛᱮ ᱵᱮᱲᱮ ᱢᱤᱫᱴᱮᱱ ᱦᱚᱲ ᱨᱮᱱ ᱵᱟᱵᱟ ᱫᱚ ᱢᱤᱫᱴᱮᱱ ᱠᱟᱱ ᱜᱮᱭᱟ᱾ ᱡᱮᱛᱮ ᱵᱮᱲᱮ ᱫᱷᱟᱹᱨᱛᱤ ᱞᱮᱠᱟᱛᱮ ᱵᱚ ᱧᱮᱞᱟ, ᱟᱨ ᱡᱟᱱᱟᱢ ᱵᱟᱵᱟ ᱫᱚ ᱟᱭᱢᱟ ᱫᱚ ᱵᱟᱠᱚ ᱦᱩᱭᱩᱜᱼᱟ, ᱥᱮ ᱠᱟᱠᱟ ᱠᱚ ᱥᱮ ᱮᱢᱟᱱ ᱠᱚ ᱩᱱᱠᱩ ᱵᱟᱵᱟ ᱫᱚ ᱵᱟᱵᱚ ᱢᱮᱛᱟᱣ ᱠᱟᱱᱟ᱾ ᱛᱚ ᱢᱮᱱᱠᱷᱟᱱ ᱵᱟᱵᱟ ᱫᱚ ᱢᱤᱫᱴᱮᱱ ᱜᱮᱭᱟ᱾ ᱛᱚ ᱱᱚᱣᱟ ᱟᱫᱷᱟᱨ ᱛᱮ ᱡᱩᱫᱤ ᱵᱚ ᱢᱮᱱᱟ, ᱟᱭᱢᱟ ᱵᱟᱵᱟ ᱡᱮᱛᱮ ᱵᱮᱲᱮ ᱟᱵᱚ ᱢᱟᱱᱣᱟ ᱨᱮᱱ ᱵᱟᱠᱚ ᱦᱩᱭ ᱫᱟᱲᱮᱭᱟᱜ ᱠᱟᱱᱟ ᱱᱚᱣᱟ ᱫᱷᱟᱹᱨᱛᱤ ᱨᱮ, ᱢᱮᱱᱠᱷᱟᱱ ᱥᱟᱱᱟᱢ ᱱᱚᱣᱟ ᱫᱷᱟᱹᱨᱛᱤ ᱟᱨ ᱢᱟᱱᱣᱟ ᱟᱨ ᱥᱟᱱᱟᱢᱟᱜ ᱧᱮᱞᱚᱜ ᱠᱟᱱ ᱵᱟᱝ ᱧᱮᱞᱚᱜ ᱠᱟᱱ ᱥᱤᱨᱡᱟᱹᱣ, ᱡᱟᱦᱟᱸᱭ ᱥᱤᱨᱡᱟᱹᱣ ᱠᱟᱜᱼᱟᱭ ᱩᱱᱤ ᱥᱤᱥᱤᱨᱡᱟᱹᱣᱤᱡ ᱪᱮᱫ ᱞᱮᱠᱟᱛᱮ ᱟᱭᱢᱟ ᱠᱚ ᱦᱩᱭ ᱫᱟᱲᱮᱭᱟᱜᱼᱟ? ᱥᱤᱨᱡᱚᱱ ᱵᱟᱵᱟ᱾ ᱥᱤᱨᱡᱚᱱ ᱵᱟᱵᱟ᱾ ᱛᱚ ᱚᱱᱟ ᱛᱮᱦᱚᱸ ᱢᱤᱫᱴᱟᱝ ᱥᱟᱫᱷᱟᱨᱚᱱ ᱵᱤᱥᱚᱭ ᱛᱮᱦᱚᱸ ᱵᱚ ᱵᱩᱡᱷᱟᱹᱣ ᱫᱟᱲᱮᱭᱟᱜ ᱠᱟᱱ ᱜᱮᱭᱟ᱾ ᱟᱨ ᱚᱱᱟ ᱤᱫᱤ ᱠᱟᱛᱮ ᱛᱮᱦᱮᱧ ᱢᱤᱫᱴᱟᱝ ᱟᱹᱰᱤ ᱢᱟᱨᱟᱝ ᱛᱮᱦᱮᱧ ᱱᱚᱣᱟ ᱫᱷᱟᱹᱨᱛᱤ ᱠᱚᱱᱯᱷᱤᱭᱩᱡᱽ ᱨᱮ ᱢᱮᱱᱟᱭᱟ᱾ ᱟᱨ ᱟᱹᱰᱤᱜᱟᱱ ᱥᱚᱢᱚᱭ ᱨᱮ ᱱᱚᱣᱟ ᱢᱟᱹᱥᱤ ᱠᱚ ᱪᱮᱛᱟᱱ ᱨᱮ ᱫᱳᱥᱟᱨᱳᱯ ᱮ ᱟᱹᱜᱩᱭᱮᱫᱼᱟ ᱡᱮ ᱛᱮᱦᱮᱧ ᱤᱥᱟᱹᱭ ᱥᱮ ᱢᱟᱹᱥᱤᱭᱟᱜ ᱫᱷᱚᱨᱚᱢ, ᱠᱷᱨᱤᱥᱴᱟᱱ ᱫᱷᱚᱨᱚᱢ ᱛᱮ ᱟᱭᱢᱟ ᱦᱚᱲ ᱠᱚ ᱪᱟᱞᱟᱜ ᱠᱟᱱᱟ᱾ ᱟᱨ ᱱᱚᱣᱟ ᱠᱷᱟᱹᱛᱤᱨ ᱛᱮᱠᱚ ᱪᱟᱞᱟᱜ ᱠᱟᱱᱟ, ᱟᱭᱢᱟ ᱦᱚᱲ ᱱᱚᱣᱟ ᱫᱳᱥᱟᱨᱳᱯ ᱠᱚ ᱟᱹᱜᱩᱭᱮᱫᱼᱟ ᱡᱮ ᱱᱩᱠᱩ ᱫᱚ ᱟᱨ ᱯᱷᱩᱥᱞᱟᱹᱣ ᱠᱟᱛᱮ, ᱜᱮᱸᱰᱟᱣ ᱠᱟᱛᱮ ᱥᱮ ᱞᱳᱵᱷ ᱞᱟᱞᱚᱪ ᱫᱮᱠᱷᱟᱣ ᱠᱟᱛᱮ ᱠᱚ ᱤᱫᱤᱭᱮᱫ ᱠᱚᱣᱟ᱾ ᱢᱮᱱᱠᱷᱟᱱ ᱠᱷᱨᱤᱥᱴᱟᱱᱤᱴᱤ ᱨᱮᱭᱟᱜ ᱡᱟᱦᱟᱸ ᱥᱚᱛᱭᱚᱛᱟ, ᱢᱟᱱᱮ ᱫᱚ ᱱᱚᱰᱮ ᱡᱟᱦᱟᱸ ᱢᱟᱹᱥᱤᱦᱚᱛ ᱨᱮᱭᱟᱜ ᱥᱚᱛᱭᱚᱛᱟ, ᱡᱟᱦᱟᱸ ᱫᱚ ᱵᱟᱭᱵᱮᱞ ᱨᱮᱭᱟᱜ ᱥᱚᱛᱭᱚᱛᱟ, ᱱᱚᱣᱟᱭ ᱯᱨᱚᱜᱚᱴᱮᱜᱼᱟ ᱡᱮ ᱥᱤᱨᱡᱚᱱᱤᱭᱟᱹ ᱵᱟᱵᱟ ᱢᱤᱫᱴᱮᱱ ᱠᱟᱱ ᱠᱷᱟᱹᱛᱤᱨ ᱛᱮ ᱡᱟᱦᱟᱸ ᱥᱚᱛᱭᱚᱛᱟ ᱟᱨ ᱢᱟᱱᱣᱟ ᱠᱚᱣᱟᱜ ᱡᱟᱦᱟᱸ ᱚᱵᱚᱥᱛᱟ ᱛᱮ ᱢᱟᱱᱣᱟ ᱠᱚ ᱪᱮᱫ ᱞᱮᱠᱟᱛᱮ ᱵᱟᱧᱪᱟᱣ ᱠᱚ ᱧᱟᱢᱟ, ᱱᱚᱣᱟ ᱵᱟᱧᱪᱟᱣ ᱨᱮᱭᱟᱜ ᱠᱟᱹᱢᱤ ᱡᱤᱥᱩ ᱢᱟᱹᱥᱤ ᱯᱩᱨᱟᱹᱣ ᱠᱟᱜ ᱠᱷᱟᱹᱛᱤᱨ ᱛᱮ ᱡᱟᱦᱟᱸ ᱫᱚ ᱢᱤᱫᱴᱮᱱ ᱚᱥᱚᱞ ᱥᱟᱹᱨᱤᱭᱟᱜ ᱛᱮᱦᱮᱧ ᱢᱟᱱᱣᱟᱭ ᱵᱟᱰᱟᱭᱮᱜᱼᱟᱭ ᱟᱨ ᱚᱱᱟ ᱡᱮᱛᱮ ᱵᱮᱲᱮ ᱚᱱᱟ ᱯᱨᱚᱛᱤ ᱟᱴᱨᱟᱠᱥᱚᱱᱚᱜ ᱠᱟᱱᱟᱭ ᱟᱨ ᱚᱱᱟ ᱥᱟᱹᱨᱤᱭᱟᱜ ᱫᱚ ᱟᱨ ᱥᱤᱨᱡᱚᱱᱤᱭᱟᱹ ᱵᱟᱵᱟᱣᱟᱜ ᱜᱮ ᱡᱳᱡᱚᱱᱟ ᱠᱟᱱᱟ ᱡᱮ ᱩᱱᱤ ᱫᱚ ᱡᱮᱢᱚᱱ ᱢᱟᱱᱣᱟ ᱠᱚ ᱵᱟᱧᱪᱟᱣ ᱟᱨ ᱚᱸᱰᱮ ᱦᱮᱡ ᱠᱟᱛᱮ᱾ ᱚᱱᱟᱛᱮ ᱛᱮᱦᱮᱧ ᱵᱚ ᱧᱮᱞᱮᱜᱼᱟ ᱥᱟᱱᱟᱢ ᱞᱮᱠᱟᱱ ᱡᱟᱹᱛ, ᱥᱟᱱᱟᱢ ᱞᱮᱠᱟᱱ ᱵᱚᱝᱥ ᱟᱨ ᱥᱟᱱᱟᱢ ᱞᱮᱠᱟᱱ ᱡᱟᱭᱜᱟ ᱟᱨ ᱥᱟᱱᱟᱢ ᱞᱮᱠᱟᱱ ᱫᱤᱥᱚᱢ ᱨᱮᱱ ᱦᱚᱲ ᱛᱮᱦᱮᱧ ᱢᱟᱹᱥᱤ ᱠᱚ ᱟᱸᱜᱚᱪᱮ ᱠᱟᱱᱟ᱾ ᱛᱮᱦᱮᱧ ᱱᱚᱝᱠᱟᱱ ᱫᱤᱥᱚᱢ ᱦᱚᱸᱵᱚ ᱧᱮᱞᱮᱜᱼᱟ ᱡᱟᱦᱟᱸ ᱡᱟᱭᱜᱟ ᱨᱮᱫᱚ ᱛᱮᱦᱮᱧ ᱢᱟᱹᱥᱤ ᱫᱷᱚᱨᱚᱢ ᱫᱚᱠᱚ ᱵᱮᱱ ᱟᱠᱟᱜᱼᱟ, ᱡᱟᱦᱟᱸ ᱨᱮᱫᱚ ᱵᱟᱭᱵᱮᱞ ᱯᱨᱚᱪᱟᱨ, ᱵᱟᱭᱵᱮᱞ ᱨᱮᱭᱟᱜ ᱤᱫᱤ ᱠᱟᱛᱮ ᱯᱨᱚᱪᱟᱨ ᱵᱮᱱ ᱜᱮᱭᱟ᱾ ᱛᱚ ᱱᱚᱝᱠᱟᱱᱟᱜ ᱡᱤᱱᱤᱥ ᱧᱮᱞ ᱥᱚᱛᱛᱮ ᱚᱸᱰᱮ ᱦᱚᱸᱵᱚ ᱧᱮᱞᱮᱫ ᱠᱚᱣᱟ ᱛᱮᱦᱮᱧ ᱡᱤᱥᱩ ᱢᱟᱹᱥᱤ ᱠᱚ ᱟᱯᱱᱟᱨᱮ ᱠᱟᱱᱟ᱾ ᱛᱮᱦᱮᱧ ᱱᱤᱱᱟᱹᱜ ᱵᱤᱨᱳᱫᱷ, ᱱᱤᱱᱟᱹᱜ ᱛᱟᱲᱱᱟ, ᱱᱤᱱᱟᱹᱜ ᱥᱟᱱᱛᱟᱣ, ᱟᱨ ᱛᱮᱦᱮᱧᱟᱜ ᱥᱚᱢᱚᱭ ᱨᱮ ᱵᱟᱵᱚ ᱧᱮᱞᱮᱫ ᱜᱮᱭᱟ ᱡᱮ ᱛᱮᱦᱮᱧ ᱡᱟᱦᱟᱸ ᱨᱮᱠᱚ ᱡᱤᱥᱩ ᱢᱟᱹᱥᱤ ᱨᱮᱱ ᱦᱚᱲ ᱠᱚᱠᱚ ᱟᱨᱟᱫᱷᱱᱟᱭᱮᱫᱼᱟ ᱠᱚ, ᱚᱸᱰᱮ ᱪᱟᱞᱟᱣ ᱠᱟᱛᱮ ᱦᱚᱸᱠᱚ ᱟᱭᱢᱟ ᱯᱨᱚᱠᱟᱨ ᱫᱳᱥᱟᱨᱳᱯ ᱞᱟᱜᱟᱣ ᱠᱟᱛᱮ, ᱫᱷᱚᱨᱚᱢ ᱯᱚᱨᱤᱵᱚᱨᱛᱚᱱ ᱨᱮᱭᱟᱜ ᱫᱳᱥᱟᱨᱳᱯ ᱠᱟᱛᱮ ᱠᱚ ᱟᱭᱢᱟ ᱢᱩᱥᱠᱤᱞ ᱨᱮᱠᱚ ᱧᱩᱨᱩᱜ ᱠᱟᱱᱟ᱾ ᱟᱨ ᱡᱟᱦᱟᱸ ᱫᱚ ᱢᱤᱫᱴᱟᱝ ᱡᱟᱦᱟᱸ ᱫᱚ ᱯᱷᱚᱞᱥ ᱮᱞᱤᱜᱮᱥᱚᱱ ᱞᱟᱜᱟᱣ ᱠᱟᱛᱮ ᱛᱮᱦᱮᱧ ᱡᱮᱞ ᱨᱮ ᱯᱟᱥᱴᱚᱨ ᱠᱚ ᱥᱮ ᱩᱱᱠᱩ ᱢᱮᱥᱤ ᱦᱚᱲ ᱠᱚᱠᱚ ᱡᱮᱞ ᱠᱷᱟᱱᱟ ᱨᱮᱠᱚ ᱟᱫᱮᱨᱮᱫ ᱠᱚᱣᱟ, ᱱᱚᱣᱟ ᱵᱚᱱ ᱧᱮᱞᱮᱫ ᱠᱚᱣᱟ᱾ ᱛᱚ ᱱᱚᱣᱟ ᱨᱮᱭᱟᱜ ᱜᱮ ᱢᱤᱫᱴᱟᱝ ᱥᱚᱛᱚᱛᱟ ᱱᱚᱣᱟ ᱠᱟᱱᱟ ᱡᱮ ᱛᱮᱦᱮᱧ ᱡᱟᱦᱟᱸ ᱥᱟᱹᱨᱤᱭᱟᱜ ᱢᱮᱱᱟᱜᱼᱟ, ᱛᱮᱦᱮᱧ ᱡᱟᱦᱟᱸ ᱞᱮᱠᱟᱱᱟᱜ ᱢᱩᱥᱠᱤᱞ ᱛᱟᱲᱱᱟ ᱦᱤᱡᱩᱜ ᱨᱮᱦᱚᱸ, ᱟᱨ ᱡᱟᱦᱟᱸ ᱫᱚ ᱥᱤᱨᱡᱚᱱᱤᱭᱟᱹ ᱵᱟᱵᱟ ᱡᱟᱦᱟᱸ ᱢᱤᱫᱴᱟᱝ ᱠᱟᱱᱟᱭ, ᱟᱨ ᱥᱤᱨᱡᱚᱱᱤᱭᱟᱹ ᱵᱟᱵᱟ ᱩᱱᱤ ᱴᱷᱮᱱ ᱜᱮ ᱡᱚᱛᱚ ᱦᱚᱲ ᱠᱚ ᱥᱩᱨᱩᱜᱼᱟ᱾ ᱱᱚᱣᱟ ᱫᱚ ᱵᱟᱭᱵᱮᱞᱟᱜ ᱯᱨᱩᱯᱷ ᱠᱟᱱᱟ, ᱤᱛᱤᱦᱟᱥ ᱯᱨᱩᱯᱷ ᱠᱟᱱᱟ, ᱟᱨ ᱵᱚᱱ ᱧᱮᱞ ᱫᱟᱲᱮᱭᱟᱜ ᱠᱟᱱᱟ᱾ ᱛᱚ ᱜᱚᱬᱮᱥ ᱵᱟᱹᱵᱩ, ᱟᱹᱵᱤᱱᱟᱜ ᱠᱤᱪᱷᱩ ᱢᱚᱛᱟᱢᱚᱛ ᱵᱤᱱ ᱮᱢᱟ ᱡᱮ ᱥᱟᱹᱨᱤᱜᱮ ᱛᱮᱦᱮᱧ ᱡᱟᱦᱟᱸ ᱞᱮᱠᱟ ᱵᱚᱱ ᱧᱮᱞᱮᱜᱼᱟ, ᱥᱤᱨᱡᱚᱱᱤᱭᱟᱹ ᱤᱫᱤ ᱠᱟᱛᱮ ᱟᱨ ᱫᱷᱚᱨᱚᱢ ᱤᱫᱤ ᱠᱟᱛᱮ ᱟᱭᱢᱟ ᱯᱨᱚᱠᱟᱨ ᱛᱮᱦᱮᱧ ᱨᱟᱯᱟᱪᱟᱜ ᱵᱚᱱ ᱧᱮᱞᱮᱜᱼᱟ᱾ ᱛᱚ ᱟᱹᱵᱤᱱᱟᱜ ᱢᱚᱛᱟᱢᱚᱛ, ᱡᱟᱦᱟᱸ ᱟᱹᱵᱤᱱᱟᱜ ᱚᱵᱷᱤᱜᱽᱜᱚᱛᱟ ᱠᱷᱚᱱᱟᱜ ᱥᱮ ᱟᱹᱵᱤᱱᱟᱜ ᱜᱮᱭᱟᱱ ᱠᱷᱚᱱᱟᱜ ᱢᱤᱫ ᱵᱟᱨ ᱠᱟᱛᱷᱟ ᱵᱤᱱ ᱨᱚᱲ ᱞᱮᱠᱷᱟᱱ ᱟᱹᱰᱤ ᱱᱟᱯᱟᱭ ᱠᱚᱜᱼᱟ᱾ ᱥᱟᱱᱟᱢ ᱠᱚ ᱤᱧ ᱯᱟᱦᱴᱟ ᱥᱮᱫ ᱠᱷᱚᱱ ᱟᱨ ᱫᱚᱦᱲᱟ ᱡᱤᱥᱩ ᱢᱟᱹᱥᱤ ᱧᱩᱛᱩᱢ ᱛᱮ ᱫᱩᱞᱟᱹᱲ ᱡᱚᱦᱟᱨ᱾ ᱥᱳ ᱵᱚᱭᱦᱟ, ᱛᱮᱦᱮᱧ ᱡᱟᱦᱟᱸ ᱵᱚᱱ ᱜᱟᱯᱟᱞ ᱢᱟᱨᱟᱣ ᱮᱱᱟ, ᱡᱟᱦᱟᱸ ᱛᱤᱱᱟᱹᱜ ᱠᱟᱛᱷᱟ ᱵᱚᱱ ᱟᱸᱡᱚᱢ ᱠᱮᱜᱼᱟ ᱟᱵᱚᱭᱤᱡ ᱥᱤᱨᱡᱚᱱᱤᱭᱟᱹ ᱵᱟᱵᱚᱫ ᱛᱮ, ᱟᱨ ᱚᱸᱰᱮ ᱠᱷᱚᱱ ᱟᱹᱞᱤᱧ ᱦᱚᱸ ᱠᱤᱪᱷᱤ ᱜᱟᱱ ᱠᱟᱛᱷᱟ ᱥᱮᱭᱟᱨ ᱥᱟᱱᱟᱭᱮᱫ ᱞᱤᱧᱟ᱾ ᱛᱚ ᱟᱵᱚ ᱵᱚᱱ ᱧᱮᱞ ᱫᱟᱲᱮᱭᱟᱜ ᱠᱟᱱᱟ, ᱵᱟᱲᱟᱭᱮᱫ ᱠᱟᱱ ᱜᱮᱭᱟ ᱵᱚᱱ, ᱟᱨ ᱱᱚᱣᱟ ᱵᱟᱵᱚᱫ ᱛᱮ ᱟᱭᱢᱟ ᱫᱤᱱ ᱠᱷᱚᱱ ᱟᱹᱰᱤ ᱜᱟᱱ ᱥᱳᱥᱟᱞ ᱢᱤᱰᱤᱭᱟ ᱨᱮ ᱱᱚᱝᱠᱟ ᱨᱮᱴᱮᱯᱮᱴᱮ ᱪᱟᱹᱞᱩ ᱟᱠᱟᱱᱟ᱾ ᱛᱚ ᱱᱚᱣᱟ ᱠᱚ ᱤᱫᱤᱭᱟᱛᱮ ᱵᱟᱭᱵᱮᱞ ᱫᱚ ᱠᱮᱵᱚᱞ ᱟᱹᱰᱤ ᱥᱟᱯᱷᱟ ᱥᱚᱲᱟ ᱢᱚᱱᱮᱭᱟᱱ ᱛᱮᱫ ᱵᱟᱭᱵᱮᱞ ᱱᱚᱣᱟ ᱠᱟᱛᱷᱟᱭ ᱩᱫᱩᱜ ᱟᱵᱚᱱ ᱠᱟᱱᱟ ᱡᱮ ᱥᱤᱨᱡᱚᱱᱤᱭᱟᱹ ᱫᱚ ᱟᱭᱢᱟ ᱫᱚᱠᱚ ᱵᱟᱝ ᱠᱟᱱᱟ, ᱢᱮᱱᱠᱷᱟᱱ ᱠᱮᱵᱚᱞ ᱢᱤᱫ ᱜᱚᱴᱮᱡ ᱜᱮᱭᱟᱭ ᱤᱥᱚᱨ, ᱟᱨ ᱩᱱᱤᱜᱮ ᱥᱤᱨᱡᱚᱱᱤᱭᱟᱹ ᱫᱚ, ᱟᱨ ᱥᱟᱱᱟᱢ ᱫᱷᱟᱹᱨᱛᱤ ᱩᱱᱤᱜᱮ ᱵᱮᱱᱟᱣ ᱠᱟᱜᱼᱟ᱾ ᱟᱨ ᱱᱚᱰᱮ ᱫᱚ ᱡᱟᱦᱟᱸ ᱟᱵᱚ ᱵᱚᱱ ᱧᱮᱞᱮᱫ ᱠᱟᱱ ᱠᱮᱴᱮᱜᱚᱨᱤᱡᱽ ᱤᱫᱤᱭᱟᱛᱮᱫ, ᱡᱮ ᱪᱮᱫ ᱞᱮᱠᱟ ᱥᱚᱢᱯᱨᱚᱫᱟᱭ ᱱᱚᱣᱟ ᱫᱷᱟᱹᱨᱛᱤ ᱨᱮ ᱢᱮᱱᱟᱜ ᱠᱚᱣᱟ, ᱟᱨ ᱟᱠᱚᱣᱟᱜ ᱨᱤᱛᱤ ᱨᱮᱣᱟᱡᱽ, ᱟᱠᱚᱣᱟᱜ ᱨᱚᱦᱚᱱ ᱥᱚᱦᱚᱱ, ᱟᱠᱚᱣᱟᱜ ᱛᱟᱦᱮᱸ ᱨᱮᱭᱟᱜ ᱥᱳᱭᱞᱤ ᱤᱫᱤᱭᱟᱛᱮᱫ, ᱡᱟᱦᱟᱸ ᱫᱚ ᱢᱤᱫ ᱥᱮᱫ ᱛᱮᱵᱚᱱ ᱢᱮᱱ ᱫᱟᱲᱮᱭᱟᱜ ᱠᱟᱱᱟ ᱥᱚᱵᱷᱭᱚᱛᱟ ᱤᱫᱤᱭᱟᱛᱮᱫ ᱦᱚᱸ ᱟᱭᱢᱟ ᱥᱤᱨᱡᱚᱱᱤᱭᱟᱹ ᱠᱚ ᱦᱩᱭᱩᱜ ᱠᱟᱱᱟ᱾ ᱢᱮᱱᱠᱷᱟᱱ ᱵᱟᱭᱵᱮᱞ ᱫᱚ ᱥᱤᱫᱷᱟᱹ ᱥᱤᱫᱷᱟᱹᱭ ᱩᱫᱩᱜ ᱟᱵᱚᱱ ᱠᱟᱱᱟ ᱡᱮ ᱟᱭᱢᱟ ᱥᱤᱨᱡᱚᱱᱤᱭᱟᱹ ᱫᱚ ᱛᱤᱥ ᱨᱮᱦᱚᱸ ᱵᱟᱝ ᱠᱚ ᱦᱩᱭ ᱫᱟᱲᱮᱭᱟᱜᱼᱟ, ᱠᱮᱵᱚᱞ ᱵᱟᱵᱟ ᱤᱥᱚᱨ ᱜᱮ, ᱡᱟᱦᱟᱸᱭ ᱚᱛ ᱟᱨ ᱥᱮᱨᱢᱟᱭ ᱵᱮᱱᱟᱣ ᱠᱟᱜ᱾ ᱠᱮᱵᱚᱞ ᱩᱱᱤᱜᱮ ᱥᱤᱨᱡᱚᱱᱤᱭᱟᱹ, ᱟᱨ ᱩᱱᱤ ᱦᱚᱛᱮ ᱛᱮᱜᱮ ᱟᱵᱚ ᱥᱟᱱᱟᱢ ᱠᱚ ᱩᱱᱤᱜᱮ ᱵᱮᱱᱟᱣ ᱟᱠᱟᱫ ᱵᱚᱱᱟᱭ, ᱟᱨ ᱩᱱᱤ ᱞᱟᱹᱜᱤᱫ ᱠᱟᱱ ᱜᱮᱭᱟᱵᱚᱱ, ᱟᱨ ᱩᱱᱤᱜᱮ ᱟᱵᱚ ᱢᱚᱦᱤᱢᱟ ᱵᱚᱱ ᱮᱢᱟᱭᱟ᱾ ᱥᱳ ᱟᱹᱞᱤᱧ ᱱᱤᱭᱟᱹ ᱠᱟᱛᱷᱟ ᱜᱮᱞᱤᱧ ᱢᱮᱱᱟ᱾ ᱛᱚ ᱫᱩᱠᱷᱤᱭᱟᱹ ᱵᱟᱹᱵᱩ, ᱟᱹᱵᱤᱱ ᱴᱷᱮᱱ ᱢᱤᱫᱴᱮᱱ ᱠᱩᱠᱞᱤ ᱛᱟᱦᱮᱱ ᱠᱟᱱᱟ ᱡᱮ ᱛᱮᱦᱮᱧᱟᱜ ᱥᱚᱢᱚᱭ ᱨᱮ ᱡᱟᱦᱟᱸ ᱞᱮᱠᱟ ᱥᱳᱥᱟᱞ ᱢᱤᱰᱤᱭᱟ ᱠᱚᱨᱮ ᱟᱭᱢᱟ ᱥᱚᱢᱚᱭ ᱨᱮ ᱟᱵᱚ ᱵᱚ ᱧᱮᱞᱮᱜᱼᱟ ᱡᱮ ᱛᱮᱦᱮᱧ ᱢᱤᱫᱴᱮᱱ ᱫᱷᱚᱨᱚᱢ ᱟᱫᱷᱟᱨᱤᱛ ᱥᱤᱢᱟᱹ ᱡᱟᱦᱟᱸ ᱫᱚ ᱵᱮᱱᱟᱜ ᱠᱟᱱᱟ, ᱚᱱᱟ ᱥᱟᱞᱟᱜ ᱛᱮ ᱫᱷᱚᱨᱚᱢ ᱡᱮᱛᱮ ᱵᱮᱲᱮ ᱠᱟᱛᱷᱟ ᱨᱟᱠᱟᱵ ᱠᱟᱱᱟ, ᱢᱟᱱᱮ ᱥᱤᱨᱡᱚᱱᱤᱭᱟᱹ ᱚᱴᱳᱢᱮᱴᱤᱠ ᱚᱸᱰᱮ ᱥᱤᱨᱡᱚᱱᱤᱭᱟᱹ ᱢᱤᱫᱴᱮᱱ ᱮ ᱛᱟᱦᱮᱸ, ᱪᱮᱫᱟᱜ ᱥᱮ ᱟᱞᱟᱜᱽ ᱟᱞᱟᱜᱽ ᱫᱷᱚᱨᱚᱢ ᱨᱮᱱ ᱟᱞᱟᱜᱽ ᱟᱞᱟᱜᱽ ᱡᱟᱦᱟᱸ ᱫᱚ ᱢᱤᱫᱴᱮᱱ ᱥᱤᱨᱡᱚᱱᱤᱭᱟᱹ ᱵᱚ ᱧᱮᱞᱮᱫ ᱠᱚᱣᱟ᱾ ᱟᱫᱚ ᱱᱚᱣᱟ ᱠᱮᱴᱮᱜᱚᱨᱤ ᱮᱱᱟᱝ ᱵᱚ ᱨᱚᱯᱚᱲ ᱞᱮᱱᱠᱷᱟᱱ ᱡᱮ ᱢᱤᱫᱴᱮᱱ ᱥᱤᱢᱟᱹ ᱛᱮ ᱵᱚ ᱵᱟᱸᱫᱷᱟᱣ ᱫᱚᱦᱚᱭᱮᱫ ᱠᱚᱣᱟ, ᱡᱮ ᱢᱤᱫᱴᱮᱱ ᱵᱷᱟᱥᱟ ᱟᱫᱷᱟᱨᱤᱛ, ᱦᱚᱭᱛᱳ ᱥᱚᱢᱯᱨᱚᱫᱟᱭ ᱟᱫᱷᱟᱨᱤᱛ, ᱵᱟᱠᱷᱟᱱ ᱫᱚ ᱫᱤᱥᱚᱢ ᱡᱟᱹᱱᱤ, ᱡᱮ ᱯᱨᱚᱠᱟᱨ ᱢᱤᱫᱴᱮᱱ ᱥᱤᱨᱡᱚᱱᱤᱭᱟᱹ, ᱪᱮᱫ ᱱᱚᱣᱟ ᱢᱤᱫᱴᱮᱱ ᱞᱚᱡᱤᱠᱟᱞᱤ ᱦᱩᱭᱩᱜ, ᱱᱚᱝᱠᱟ ᱥᱟᱹᱨᱤ ᱦᱩᱭᱩᱜᱼᱟ ᱠᱤ? ᱡᱮ ᱢᱤᱫᱴᱮᱱ ᱥᱤᱢᱟᱹ ᱟᱫᱷᱟᱨᱤᱛ ᱠᱟᱛᱮ ᱦᱚᱸ ᱟᱵᱚ ᱵᱚ ᱥᱤᱨᱡᱚᱱᱤᱭᱟᱹ ᱵᱚ, ᱟᱵᱚ ᱵᱚ ᱢᱟᱱᱟᱣ ᱫᱟᱲᱮᱭᱟᱠᱚᱣᱟ ᱥᱮ ᱯᱟᱹᱛᱭᱟᱹᱣ ᱫᱚ ᱫᱚᱦᱚ ᱫᱟᱲᱮᱭᱟᱜᱼᱟ ᱢᱮᱱᱛᱮ? ᱛᱚ ᱱᱚᱰᱮ ᱡᱚᱠᱷᱚᱱ ᱵᱚ ᱧᱮᱞᱟ ᱡᱮ ᱢᱟᱱᱣᱟ ᱠᱚᱣᱟᱜ ᱥᱚᱪ ᱱᱚᱣᱟ ᱪᱤᱠᱟᱹᱛᱮ ᱦᱮᱡ ᱮᱱᱟ? ᱛᱮᱦᱮᱧ ᱡᱚᱠᱷᱚᱱ ᱟᱵᱚ ᱨᱤᱞᱤᱡᱤᱭᱟᱥ ᱟᱫᱷᱟᱨ ᱞᱮᱠᱟᱛᱮ ᱵᱚ ᱪᱤᱱᱛᱟᱹᱭᱮᱫ ᱠᱟᱱᱟ, ᱡᱮ ᱟᱵᱚ ᱫᱷᱟᱨᱢᱤᱠ ᱟᱫᱷᱟᱨ ᱞᱮᱠᱟᱛᱮ ᱛᱮᱦᱮᱧ ᱟᱭᱢᱟ ᱫᱷᱚᱨᱚᱢ ᱢᱮᱱᱟᱜ ᱠᱟᱨᱚᱱ ᱛᱮ ᱛᱮᱦᱮᱧ ᱠᱚ ᱤᱥᱥᱚᱨ ᱠᱚ ᱦᱟᱹᱴᱤᱧ ᱟᱠᱟᱱᱟ᱾ ᱟᱨ ᱦᱟᱹᱴᱤᱧ ᱟᱠᱟᱱ ᱠᱟᱨᱚᱱ ᱛᱮᱠᱚ ᱢᱮᱱᱮᱫ ᱠᱟᱱᱟ ᱠᱚ, ᱱᱚᱣᱟ ᱥᱚᱫᱚᱨᱚᱜ ᱠᱟᱱᱟ, ᱡᱚᱠᱷᱚᱱ ᱦᱟᱹᱴᱤᱧ ᱡᱟᱦᱟᱸ ᱨᱮ ᱥᱮᱴᱮᱨᱚᱜᱼᱟ, ᱡᱟᱦᱟᱸ ᱠᱤ ᱟᱭᱢᱟ ᱡᱚᱠᱷᱚᱱ ᱥᱤᱨᱡᱚᱱᱤᱭᱟᱹ ᱥᱮᱴᱮᱨᱚᱜᱼᱟ, ᱚᱸᱰᱮ ᱫᱚ ᱱᱤᱦᱟᱹᱛᱤ ᱦᱟᱹᱴᱤᱧ ᱦᱚᱸ ᱦᱩᱭᱩᱜᱚᱜ ᱠᱟᱱᱟ᱾ ᱛᱮᱦᱮᱧ ᱥᱚᱢᱯᱨᱚᱫᱟᱭᱤᱠ ᱟᱫᱷᱟᱨ ᱛᱮ ᱛᱮᱦᱮᱧ ᱠᱚ ᱦᱟᱹᱴᱤᱧ ᱟᱠᱟᱱᱟ, ᱟᱨ ᱵᱟᱝ ᱡᱤᱭᱳᱜᱨᱟᱯᱷᱤᱠᱟᱞ ᱮᱨᱤᱭᱟ ᱨᱮ ᱢᱤᱫᱴᱟᱝ ᱥᱤᱨᱡᱚᱱᱤᱭᱟᱹ ᱠᱚ ᱢᱤᱫᱴᱟᱝ ᱵᱟᱸᱫᱷᱟᱣ ᱠᱟᱛᱮ ᱦᱚᱸ ᱫᱚᱦᱚ ᱥᱟᱱᱟᱭᱮᱫ ᱠᱚᱣᱟ᱾ ᱢᱮᱱᱠᱷᱟᱱ ᱱᱚᱣᱟ ᱪᱤᱱᱛᱟᱹ ᱫᱷᱟᱨᱟ ᱱᱚᱣᱟ ᱠᱟᱨᱚᱱ ᱛᱮ ᱦᱤᱡᱩᱜᱚᱜ ᱠᱟᱱᱟ, ᱛᱮᱦᱮᱧ ᱢᱟᱱᱣᱟ ᱠᱚ ᱡᱮ ᱫᱷᱚᱨᱚᱢ ᱟᱫᱷᱟᱨᱤᱠ ᱪᱤᱱᱛᱟᱹ ᱠᱟᱨᱚᱱ ᱛᱮ ᱦᱩᱭᱩᱜᱚᱜ ᱠᱟᱱᱟ, ᱱᱚᱣᱟ ᱜᱟᱞᱟᱛ ᱠᱟᱱ ᱛᱟᱠᱚᱣᱟ᱾ ᱢᱮᱱᱠᱷᱟᱱ ᱥᱤᱨᱡᱚᱱᱤᱭᱟᱹ ᱦᱟᱜ ᱠᱟᱹᱢᱤ ᱫᱚ ᱚᱱᱟ ᱫᱚ ᱵᱟᱝ ᱠᱟᱱᱟ ᱡᱮ ᱛᱮᱦᱮᱧ ᱡᱮ ᱩᱱᱟᱹᱜ ᱮ ᱢᱟᱱᱣᱟ ᱠᱚᱭ ᱜᱩᱲᱢᱟᱲ ᱠᱚ, ᱵᱟᱝ, ᱡᱮ ᱛᱮᱦᱮᱧ ᱢᱟᱱᱣᱟ ᱠᱚᱠᱚ ᱜᱩᱲᱢᱟᱲᱚᱜ ᱠᱟᱱᱟ, ᱡᱮ ᱥᱤᱨᱡᱚᱱᱤᱭᱟᱹ ᱫᱚ ᱫᱷᱚᱨᱚᱢ ᱫᱚ ᱵᱟᱭ ᱵᱮᱱᱟᱣᱟ᱾ ᱯᱟᱹᱦᱤᱞ ᱵᱤᱥᱚᱭ ᱟᱵᱚ ᱵᱟᱲᱟᱭ ᱫᱚᱨᱠᱟᱨ ᱡᱮ ᱥᱤᱨᱡᱚᱱᱤᱭᱟᱹ ᱡᱩᱫᱤ ᱫᱷᱚᱨᱚᱢᱮ ᱦᱟᱹᱴᱤᱧ ᱦᱟᱹᱴᱤᱧᱟ, ᱛᱚᱵᱮ ᱫᱚ ᱛᱮᱦᱮᱧ ᱢᱟᱱᱣᱟ ᱠᱚᱠᱚ ᱪᱤᱠᱟᱹᱜᱼᱟ? ᱜᱩᱲᱢᱟᱲᱚᱜᱼᱟ᱾ ᱛᱮᱦᱮᱧ ᱢᱟᱱᱣᱟ ᱠᱚᱣᱟᱜ ᱫᱮᱱ ᱠᱟᱱᱟ ᱱᱚᱣᱟ ᱫᱷᱚᱨᱚᱢ ᱵᱮᱱᱟᱣ ᱫᱚ᱾ ᱟᱨ ᱡᱩᱫᱤ ᱟᱵᱚ ᱵᱚ ᱦᱟᱹᱴᱤᱧ ᱦᱟᱹᱴᱤᱧᱟ ᱢᱤᱫᱴᱟᱝ ᱡᱟᱦᱟᱸ ᱫᱷᱚᱨᱚᱢ, ᱢᱟᱲᱟᱝ ᱟᱹᱵᱤᱱᱟᱜ ᱠᱚᱥᱪᱮᱱ ᱟᱫᱷᱟᱨ ᱞᱮᱠᱟᱛᱮ ᱡᱟᱦᱟᱸ ᱠᱟᱛᱷᱟ, ᱱᱚᱣᱟ ᱫᱚ ᱱᱚᱣᱟ ᱜᱮ ᱢᱮᱱᱚᱜᱚᱜᱼᱟ ᱡᱮ ᱫᱷᱚᱨᱚᱢ ᱡᱚᱠᱷᱚᱱᱮᱢ ᱵᱮᱨᱮᱫᱮᱫ ᱠᱟᱱᱟ, ᱛᱚᱵᱮ ᱥᱤᱨᱡᱚᱱᱤᱭᱟᱹ ᱦᱚᱸᱭ ᱟᱞᱟᱜᱚᱜ ᱜᱮᱭᱟ᱾ ᱫᱚᱥᱟᱨ ᱫᱷᱚᱨᱚᱢ ᱡᱚᱠᱷᱚᱱᱮᱢ ᱵᱮᱨᱮᱫᱟ, ᱫᱚᱥᱟᱨᱤᱡ ᱥᱤᱨᱡᱚᱱᱤᱭᱟᱹᱭ ᱦᱩᱭᱩᱜᱚᱜᱼᱟ᱾ ᱛᱚ ᱢᱮᱱᱠᱷᱟᱱ ᱤᱧ ᱢᱟ ᱚᱱᱟᱜᱤᱧ ᱢᱮᱱᱟ, ᱟᱵᱚ ᱱᱚᱣᱟ ᱞᱚᱡᱤᱠ ᱩᱭᱦᱟᱹᱨ ᱪᱤᱱᱛᱟᱹ ᱫᱚᱨᱠᱟᱨ ᱠᱟᱱ ᱛᱟᱵᱚᱱᱟ ᱡᱮ ᱥᱤᱨᱡᱚᱱᱤᱭᱟᱹ ᱫᱚ ᱩᱱᱤ ᱫᱚ ᱫᱷᱚᱨᱚᱢ ᱫᱚ ᱵᱟᱭ ᱵᱮᱱᱟᱣᱟ᱾ ᱩᱱᱤ ᱫᱚ ᱢᱟᱱᱣᱟ ᱡᱟᱦᱟᱸ ᱫᱷᱟᱹᱨᱛᱤ ᱨᱮ ᱥᱤᱨᱡᱟᱹᱣ ᱠᱮᱫ ᱠᱚᱣᱟᱭ, ᱟᱡᱟᱜ ᱡᱟᱦᱟᱸ ᱞᱮᱠᱟ ᱢᱟᱱᱣᱟ ᱴᱷᱮᱡ ᱮ ᱥᱚᱫᱚᱨ ᱟᱠᱟᱱᱟ, ᱢᱮᱱᱠᱷᱟᱱ ᱯᱩᱨᱟᱹ ᱜᱮ, ᱡᱟᱦᱟᱸ ᱤᱝᱞᱤᱥ ᱛᱮᱠᱷᱟᱱ ᱤᱱᱟᱯ ᱮ ᱥᱚᱫᱚᱨ ᱟᱠᱟᱱᱟ, ᱢᱮᱱᱠᱷᱟᱱ ᱪᱮᱫ ᱤᱱᱟᱯ ᱫᱚᱵᱚ ᱢᱮᱱᱟ? ᱢᱟᱱᱮ ᱡᱚᱛᱷᱮᱥᱴᱚ, ᱡᱚᱛᱷᱮᱥᱴᱚᱭ ᱥᱚᱫᱚᱨ ᱟᱠᱟᱱᱟ ᱢᱟᱱᱣᱟ ᱴᱷᱮᱱ, ᱮᱱ ᱨᱮᱦᱚᱸ ᱢᱟᱱᱣᱟ ᱵᱟᱠᱚ ᱵᱩᱡᱷᱟᱹᱣ ᱫᱟᱲᱮᱭᱟᱜ ᱠᱟᱱᱟ ᱡᱮ ᱥᱤᱨᱡᱚᱱᱤᱭᱟᱹ ᱠᱚ ᱛᱮᱦᱮᱧ ᱠᱚ ᱟᱠᱚ ᱛᱮᱦᱚᱸ ᱠᱚ ᱵᱮᱱᱟᱣ ᱡᱚᱝ ᱠᱟᱱᱟ, ᱥᱟᱢᱯᱨᱚᱫᱟᱭᱤᱠ ᱟᱫᱷᱟᱨ ᱛᱮᱦᱚᱸ ᱠᱚ ᱵᱮᱱᱟᱣ ᱡᱚᱝ ᱠᱟᱱᱟ᱾ ᱟᱨ ᱢᱤᱫᱴᱮᱱ ᱠᱩᱠᱞᱤ, ᱡᱮ ᱡᱟᱦᱟᱸ ᱫᱚ ᱢᱮᱱᱮᱫ ᱡᱮ ᱩᱱᱤ ᱥᱚᱫᱚᱨ ᱟᱠᱟᱱᱟᱭ, ᱡᱚᱛᱷᱮᱥᱴᱚᱭ ᱥᱚᱫᱚᱨ ᱟᱠᱟᱱᱟ, ᱛᱚ ᱩᱱᱤ ᱟᱡ ᱛᱮᱫ ᱥᱤᱨᱡᱚᱱᱤᱭᱟᱹ ᱯᱩᱨᱟᱹᱯᱩᱨᱤ ᱥᱚᱫᱚᱨ ᱛᱮᱫ ᱫᱚ ᱚᱠᱟᱨᱮ ᱧᱟᱢᱚᱜᱚᱜᱼᱟ? ᱱᱚᱣᱟ ᱱᱮᱪᱚᱨ ᱠᱚ ᱡᱚᱠᱷᱚᱱ ᱵᱚ ᱧᱮᱞᱮᱫ ᱠᱟᱱᱟ, ᱱᱚᱣᱟ ᱫᱷᱟᱹᱨᱛᱤ ᱨᱮᱱᱟᱜ ᱥᱚᱵᱷᱟᱵᱽ ᱧᱮᱞᱛᱮ, ᱛᱚ ᱱᱚᱣᱟ ᱟᱵᱚ ᱵᱚ ᱵᱟᱰᱟᱭ ᱫᱟᱲᱮᱭᱟᱜ ᱠᱟᱱᱟ ᱡᱮ ᱫᱷᱟᱹᱨᱛᱤ ᱡᱚᱠᱷᱚᱱ ᱧᱮᱞᱮᱫ ᱠᱟᱱᱟ ᱵᱚ, ᱡᱟᱦᱟᱸ ᱠᱤ ᱡᱟᱦᱟᱸ ᱠᱚᱥᱢᱳᱞᱚᱡᱤᱠᱟᱞ ᱟᱨᱜᱩᱢᱮᱱᱴ ᱢᱮᱱᱛᱮ ᱵᱚ ᱢᱮᱱᱟ, ᱠᱚᱥᱢᱳᱞᱚᱡᱤᱠᱟᱞ ᱟᱨᱜᱩᱢᱮᱱᱴ ᱱᱚᱣᱟᱭ ᱢᱮᱱᱟ, ᱱᱚᱣᱟ ᱫᱷᱟᱹᱨᱛᱤ ᱡᱩᱫᱤ ᱢᱮᱱᱟᱜᱼᱟ, ᱟᱡ ᱛᱮᱫᱚ ᱵᱟᱹᱱᱩᱜ᱾ ᱵᱩᱡᱷᱟᱹᱜ ᱠᱟᱱᱟ ᱠᱟᱛᱷᱟ? ᱠᱨᱤᱭᱮᱥᱚᱱ ᱢᱮᱱᱟᱜ ᱠᱷᱟᱱ ᱠᱨᱤᱭᱮᱴᱚᱨ ᱢᱮᱱᱟᱭᱟ᱾ ᱠᱨᱤᱭᱮᱴᱚᱨ ᱢᱮᱱᱟᱭᱟ᱾ ᱱᱚᱣᱟ ᱫᱷᱟᱹᱨᱛᱤ ᱫᱚ ᱟᱡᱛᱮ, ᱱᱚᱣᱟ ᱢᱳᱵᱟᱭᱤᱞ ᱞᱟᱝ ᱧᱮᱞᱮᱫᱼᱟ, ᱱᱚᱣᱟ ᱥᱟᱫᱷᱟᱨᱚᱱ ᱛᱮ ᱡᱚᱛᱚ ᱦᱚᱲ ᱵᱚ ᱵᱩᱡᱷᱟᱹᱣ ᱫᱟᱲᱮᱭᱟᱜ ᱠᱟᱨᱚᱱ ᱛᱮ ᱱᱚᱣᱟ ᱠᱟᱛᱷᱟᱧ ᱨᱚᱲᱮᱫ ᱠᱟᱱᱟ᱾ ᱱᱚᱣᱟ ᱢᱳᱵᱟᱭᱤᱞ, ᱱᱚᱣᱟ ᱫᱚ ᱟᱡ ᱛᱮᱫᱚ ᱵᱟᱝ ᱵᱮᱱᱟᱣ ᱠᱟᱱᱟ, ᱡᱟᱦᱟᱸᱭ ᱜᱮ ᱵᱮᱱᱟᱣ ᱠᱟᱜᱼᱟᱭ᱾ ᱛᱚ ᱱᱚᱣᱟ ᱵᱮᱱᱟᱣ ᱯᱟᱹᱪᱷᱞᱟᱹ ᱨᱮ ᱡᱟᱦᱟᱸᱭ ᱜᱮ ᱠᱟᱱᱟᱭ, ᱩᱱᱤ ᱫᱚ ᱱᱚᱣᱟ ᱢᱳᱵᱟᱭᱤᱞ ᱞᱟᱹᱜᱤᱫ ᱛᱮᱫᱚ ᱩᱱᱤ ᱫᱚ ᱥᱤᱨᱡᱚᱱᱤᱭᱟᱹ ᱠᱟᱱᱟ᱾ ᱫᱷᱟᱹᱨᱛᱤ ᱡᱚᱠᱷᱚᱱ ᱵᱚ ᱧᱮᱞᱮᱫ ᱠᱟᱱᱟ, ᱫᱷᱟᱹᱨᱛᱤ ᱨᱤᱱᱤᱡ ᱡᱟᱦᱟᱸᱭ ᱵᱮᱱᱟᱣ ᱠᱟᱜᱼᱟ, ᱩᱱᱤ ᱫᱚ ᱥᱤᱨᱡᱚᱱᱤᱭᱟᱹ ᱠᱟᱱᱟ᱾ ᱛᱚ ᱚᱱᱠᱟ ᱜᱮ ᱫᱚᱥᱟᱨ ᱞᱮᱠᱟᱛᱮ ᱡᱚᱠᱷᱚᱱ ᱵᱚ ᱧᱮᱞᱟ, ᱴᱤᱭᱳᱞᱚᱡᱤᱠᱟᱞ ᱟᱨᱜᱩᱢᱮᱱᱴ ᱡᱟᱦᱟᱸ ᱠᱚ ᱢᱮᱱᱮᱫ ᱠᱟᱱᱟ, ᱱᱚᱣᱟ ᱫᱷᱟᱹᱨᱛᱤ ᱨᱮᱱᱟᱜ ᱰᱤᱡᱟᱭᱤᱱ, ᱵᱩᱨᱩ ᱱᱟᱞᱟ, ᱡᱟᱦᱟᱸ ᱛᱤᱱᱟᱹᱜ ᱡᱷᱟᱨᱱᱟ, ᱥᱟᱱᱟᱢᱟᱜ ᱠᱚ ᱰᱤᱡᱟᱭᱤᱱ ᱢᱮᱱᱟᱜᱼᱟ, ᱦᱟᱨᱢᱚᱱᱤ ᱢᱮᱱᱟᱜᱼᱟ᱾ ᱦᱟᱨᱢᱚᱱᱤ ᱡᱟᱦᱟᱸ ᱞᱮᱠᱟ ᱥᱤᱥᱴᱮᱢ ᱢᱮᱱᱟᱜᱼᱟ, ᱥᱚᱱᱛᱩᱞᱚᱱ ᱢᱮᱱᱟᱜᱼᱟ᱾ ᱛᱚ ᱚᱱᱟ ᱟᱫᱷᱟᱨ ᱛᱮ ᱡᱚᱠᱷᱚᱱ ᱵᱚ ᱧᱮᱞᱟ, ᱚᱱᱟ ᱰᱤᱡᱟᱭᱱᱟᱨ ᱯᱟᱹᱪᱷᱞᱟᱹ ᱨᱮ, ᱡᱟᱦᱟᱸᱭ ᱰᱤᱡᱟᱭᱱᱟᱨ ᱰᱤᱡᱟᱭᱤᱱ ᱟᱠᱟᱫ ᱮ ᱯᱟᱹᱪᱷᱞᱟᱹ ᱨᱮ, ᱩᱱᱤ ᱰᱤᱡᱟᱭᱱᱟᱨ ᱫᱚᱭ ᱚᱠᱚᱭ ᱠᱟᱱᱟ? ᱩᱱᱤ ᱫᱚᱭ ᱥᱤᱨᱡᱚᱱᱤᱭᱟᱹ ᱠᱟᱱᱟ᱾ ᱟᱨᱦᱚᱸ ᱫᱩᱥᱨᱟᱹ ᱡᱚᱠᱷᱚᱱ ᱵᱚ ᱪᱤᱱᱛᱟᱹᱭᱟ, ᱡᱟᱦᱟᱸ ᱠᱤ ᱮᱱᱛᱷᱨᱳᱯᱳᱞᱚᱡᱤᱠᱟᱞ ᱡᱟᱦᱟᱸ ᱟᱨᱜᱩᱢᱮᱱᱴ ᱞᱮᱠᱟᱛᱮ ᱟᱵᱚᱣᱟᱜ ᱟᱱᱫᱨᱚᱱᱤᱭᱟᱹ ᱨᱮ, ᱟᱵᱚᱣᱟᱜ ᱚᱱᱛᱚᱨ ᱨᱮ, ᱟᱵᱚᱣᱟᱜ ᱡᱤᱭᱚᱱ ᱨᱮ ᱡᱚᱠᱷᱚᱱ ᱵᱮᱥ ᱟᱨ ᱜᱟᱞᱟᱛ, ᱵᱟᱝᱢᱟ ᱴᱷᱤᱠ ᱟᱨ ᱵᱟᱹᱲᱤᱡ ᱟᱨ ᱵᱷᱩᱞ ᱪᱤᱠᱟᱹ ᱛᱮᱵᱚ ᱴᱷᱤᱠᱟᱹ ᱫᱟᱲᱮᱭᱟᱜ ᱠᱟᱱᱟ? ᱚᱠᱟ ᱤᱭᱩᱱᱤᱵᱷᱟᱨᱥᱤᱴᱤᱢ ᱪᱟᱞᱟᱣ, ᱱᱳᱭᱛᱤᱠ ᱵᱤᱪᱟᱹᱨ, ᱱᱳᱭᱛᱤᱠ ᱵᱤᱪᱟᱹᱨ, ᱢᱚᱨᱟᱞ ᱞᱚ, ᱡᱟᱦᱟᱸ ᱟᱵᱚ ᱢᱚᱨᱟᱞ ᱞᱚ ᱪᱮᱫ ᱞᱮᱠᱟᱛᱮ ᱟᱵᱚᱣᱟᱜ ᱡᱤᱵᱚᱱ ᱨᱮ ᱦᱮᱡ ᱮᱱᱟ? ᱱᱚᱣᱟ ᱫᱚ ᱤᱭᱩᱱᱤᱵᱷᱟᱨᱥᱤᱴᱤ ᱪᱟᱞᱟᱣ ᱠᱟᱛᱮ ᱫᱚ ᱢᱚᱨᱟᱞ ᱞᱚ ᱫᱚ ᱵᱟᱢ ᱪᱮᱫᱟ᱾ ᱡᱟᱦᱟᱸᱭ ᱚᱸᱰᱮ ᱰᱟᱞᱟᱣ ᱟᱠᱟᱫ᱾ ᱡᱟᱦᱟᱸᱭ ᱟᱵᱚᱨᱮ ᱰᱟᱞᱟᱣ ᱟᱠᱟᱫ ᱟᱭ, ᱡᱟᱦᱟᱸᱭ ᱚᱠᱚᱭ ᱟᱵᱚ ᱚᱱᱠᱟᱭ ᱵᱮᱱᱟᱣ ᱟᱠᱟᱫ, ᱥᱤᱨᱡᱟᱹᱣ ᱟᱠᱟᱫ ᱵᱚᱱᱟ, ᱱᱚᱣᱟ ᱡᱟᱦᱟᱸ ᱯᱷᱤᱴ ᱞᱮᱠᱟᱛᱮ ᱡᱚᱠᱷᱚᱱ ᱟᱵᱚ ᱵᱚ ᱪᱤᱱᱛᱟᱹᱭᱟ, ᱛᱚᱵᱮ ᱱᱚᱣᱟ ᱦᱚᱛᱮᱛᱮ ᱟᱵᱚ ᱵᱚ ᱵᱟᱰᱟᱭ ᱫᱟᱲᱮᱭᱟᱜᱼᱟ ᱥᱟᱹᱨᱤᱜᱮ ᱢᱤᱫᱴᱮᱱ ᱥᱤᱨᱡᱚᱱᱤᱭᱟᱹ ᱢᱮᱱᱟᱭᱟ᱾ ᱛᱮᱦᱮᱧ ᱟᱨ ᱢᱤᱫᱴᱟᱝ ᱠᱟᱛᱷᱟ ᱱᱚᱣᱟ ᱤᱧᱤᱧ ᱨᱚᱲᱟ, ᱛᱮᱦᱮᱧ ᱦᱚᱲ ᱪᱮᱫᱟᱜ ᱠᱚ ᱤᱛᱷᱤᱥᱴᱚᱜ ᱠᱟᱱᱟ? ᱛᱮᱦᱮᱧ ᱥᱟᱱᱛᱟᱲ ᱥᱚᱢᱯᱨᱚᱫᱟᱭ ᱨᱮᱦᱚᱸ ᱥᱟᱱᱛᱟᱲ ᱦᱚᱲ ᱠᱚ ᱟᱹᱰᱤ ᱜᱟᱱ ᱦᱚᱲ ᱛᱮᱦᱮᱧ ᱥᱳᱥᱟᱞ ᱢᱤᱰᱤᱭᱟ ᱨᱮᱠᱚ ᱤᱛᱷᱤᱥᱴᱚᱜ ᱠᱟᱱᱟ᱾ ᱢᱮᱱᱫᱚ ᱡᱟᱦᱟᱸ ᱠᱤ ᱩᱱᱠᱩ ᱫᱚᱠᱚ ᱢᱟᱱᱮ ᱪᱮᱫ, ᱦᱮᱛᱩᱵᱟᱫᱤ ᱠᱟᱱᱟ ᱠᱚ, ᱡᱟᱦᱟᱸ ᱠᱤ ᱩᱱᱠᱩ ᱫᱚ ᱪᱤᱞᱤ ᱦᱚᱸ ᱤᱥᱚᱨ ᱦᱚᱸ ᱵᱟᱹᱱᱩᱜ ᱠᱚᱣᱟ, ᱱᱚᱣᱟ ᱠᱚ ᱯᱟᱹᱛᱭᱟᱹᱜ ᱠᱟᱱᱟ᱾ ᱥᱤᱨᱡᱚᱱᱤᱭᱟᱹ ᱵᱟᱹᱱᱩᱜ ᱮᱭᱟ, ᱱᱚᱣᱟ ᱦᱚᱸᱠᱚ ᱧᱮᱞᱚᱜᱚᱜ ᱠᱟᱱᱟ᱾ ᱛᱮᱦᱮᱧ ᱥᱳᱥᱟᱞ ᱢᱤᱰᱤᱭᱟ ᱨᱮ ᱱᱚᱣᱟ ᱜᱩᱨᱞᱟᱹᱜ ᱠᱟᱱᱟ᱾ ᱢᱮᱱᱠᱷᱟᱱ ᱱᱩᱠᱩ ᱡᱚᱠᱷᱚᱱ ᱠᱩᱥᱪᱮᱱ ᱪᱮᱛᱟᱱ ᱠᱩᱥᱪᱮᱱ ᱩᱰᱩᱠᱚᱜᱼᱟ, ᱡᱮ ᱥᱮᱠᱮᱱᱰ ᱞᱚ ᱚᱯᱷ ᱛᱷᱟᱨᱢᱳᱰᱟᱭᱱᱟᱢᱤᱠ ᱵᱚ ᱵᱟᱰᱟᱭ ᱜᱮᱭᱟ ᱥᱟᱭᱮᱱᱥ ᱨᱮ, ᱚᱸᱰᱮ ᱱᱚᱣᱟ ᱠᱟᱛᱷᱟᱭ ᱨᱚᱲᱮᱫ ᱠᱟᱱᱟ, ᱡᱮ ᱱᱚᱣᱟ ᱠᱟᱛᱷᱟᱭ ᱢᱮᱱᱮᱫ ᱠᱟᱱᱟ ᱡᱮ ᱞᱚᱞᱚ ᱫᱟᱜ ᱫᱚ ᱟᱡᱛᱮ ᱵᱟᱝ ᱨᱮᱭᱟᱲᱚᱜᱼᱟ ᱥᱮ ᱨᱮᱭᱟᱲ ᱫᱟᱜ ᱫᱚ ᱟᱡᱛᱮ ᱵᱟᱝ ᱞᱚᱞᱚᱜᱼᱟ᱾ ᱚᱱᱮ ᱡᱮ ᱯᱨᱚᱠᱨᱤᱭᱟ ᱦᱩᱭᱩᱜᱚᱜ ᱠᱟᱱ, ᱚᱱᱟ ᱯᱨᱚᱠᱨᱤᱭᱟ ᱯᱤᱪᱷᱞᱟᱹ ᱨᱮ ᱡᱟᱦᱟᱸᱭᱟᱜ ᱠᱟᱹᱢᱤ ᱦᱩᱭᱩᱜᱚᱜ ᱠᱟᱱ, ᱛᱚ ᱩᱱᱤ ᱫᱚᱭ ᱥᱤᱨᱡᱚᱱᱤᱭᱟᱹ ᱠᱟᱱᱟ ᱥᱮ᱾ ᱥᱟᱭᱮᱱᱥ ᱦᱚᱸ ᱥᱟᱭᱮᱱᱥ ᱮ ᱞᱟᱹᱭᱮᱫ ᱠᱟᱱᱟ ᱛᱚ᱾ ᱛᱚ ᱥᱟᱭᱮᱱᱥ ᱤᱧ ᱯᱩᱨᱟᱹ ᱜᱤᱧ ᱥᱟᱯᱳᱨᱴᱮᱫ ᱠᱟᱱᱟ ᱡᱮ ᱢᱟᱱᱣᱟ ᱠᱚ ᱤᱥᱥᱚᱨᱟᱜ ᱥᱤᱨᱡᱚᱱᱤᱭᱟᱹ ᱦᱟᱜ ᱜᱮᱭᱟᱱ ᱛᱮ ᱛᱮᱦᱮᱧ ᱟᱭᱢᱟ ᱥᱛᱚᱨ ᱠᱚ ᱞᱮᱵᱮᱫ ᱟᱠᱟᱫᱼᱟ, ᱟᱭᱢᱟ ᱠᱚ ᱚᱱᱟ ᱠᱚ ᱢᱟᱱᱮ ᱠᱚ ᱟᱵᱤᱥᱠᱟᱨ ᱟᱠᱟᱫᱼᱟ᱾ ᱢᱮᱱᱠᱷᱟᱱ ᱱᱚᱣᱟ ᱨᱮᱱᱟᱜ ᱢᱚᱛᱞᱚᱵ ᱫᱚ ᱱᱚᱣᱟ ᱫᱚ ᱵᱟᱝ ᱠᱟᱱᱟ ᱡᱮ ᱥᱤᱨᱡᱚᱱᱤᱭᱟᱹ ᱵᱟᱹᱱᱩᱜ ᱟᱠᱟᱫ᱾ ᱚᱱᱟ ᱥᱤᱨᱡᱚᱱᱤᱭᱟᱹ ᱡᱩᱫᱤ ᱵᱟᱭ ᱵᱮᱱᱟᱣ ᱠᱮᱭᱟ, ᱟᱢ ᱚᱠᱟᱨᱮᱢ ᱥᱟᱨᱪ ᱠᱮᱭᱟ ᱥᱮ ᱚᱠᱟᱨᱮ ᱚᱱᱟᱢ ᱵᱟᱝᱢᱟ ᱟᱵᱤᱥᱠᱟᱨ ᱫᱟᱲᱮᱭᱟᱜ ᱟᱢ? ᱱᱚᱣᱟ ᱦᱚᱸ ᱵᱟᱰᱟᱭ ᱫᱚᱨᱠᱟᱨ ᱠᱟᱱᱟ᱾ ᱛᱚ ᱚᱱᱟᱛᱮ ᱱᱚᱣᱟ ᱠᱚ ᱡᱤᱱᱤᱥ ᱦᱚᱛᱮ ᱛᱮ ᱛᱮᱦᱮᱧ ᱥᱤᱨᱡᱚᱱᱤᱭᱟᱹ ᱨᱮ ᱦᱟᱹᱴᱤᱧ ᱦᱟᱯᱟᱴᱤᱧ ᱨᱮᱱᱟᱜ ᱵᱤᱥᱚᱭ ᱡᱟᱦᱟᱸ ᱠᱟᱛᱷᱟ ᱵᱚᱱ ᱧᱮᱞᱮᱫ ᱠᱟᱱᱟ, ᱱᱚᱣᱟ ᱫᱚ ᱢᱤᱫᱴᱟᱝ ᱜᱮ ᱠᱟᱨᱚᱱ ᱠᱟᱱᱟ᱾ ᱛᱮᱦᱮᱧ ᱢᱟᱱᱣᱟ ᱟᱠᱚ ᱛᱮᱫ ᱛᱮ ᱫᱷᱚᱨᱚᱢ ᱠᱚ ᱵᱮᱨᱮᱫ ᱟᱠᱟᱫ ᱠᱟᱨᱚᱱ ᱛᱮ ᱟᱠᱚ ᱛᱮᱫ ᱛᱮ ᱢᱤᱢᱤᱫᱴᱟᱝ ᱥᱤᱨᱡᱚᱱᱤᱭᱟᱹ ᱠᱚ ᱦᱟᱹᱴᱤᱧ ᱟᱠᱟᱫᱟ᱾ ᱛᱚ ᱱᱚᱣᱟ ᱜᱮ ᱟᱹᱞᱤᱧᱟᱜ ᱨᱚᱲ ᱫᱚ᱾